ᱡᱚᱦᱟᱨ ᱜᱮ᱾ ᱟᱭᱳ ᱟᱲᱟᱝ ᱜᱷᱟᱨᱚᱸᱡᱽ ᱨᱤᱱ ᱴᱤᱢ ᱛᱮᱦᱮᱧ ᱞᱮ ᱚᱰᱚᱠ ᱟᱠᱟᱱᱟ ᱪᱤᱞᱠᱤᱜᱚᱲ᱾ ᱱᱚᱣᱟ ᱫᱚ ᱡᱷᱟᱲᱜᱨᱟᱢ ᱠᱷᱚᱱ ᱤᱱᱟᱹ 10-12 ᱠᱤᱞᱳᱢᱤᱴᱟᱨ ᱜᱟᱱ ᱦᱩᱭᱩᱜᱼᱟ᱾ ᱟᱨ ᱪᱟᱞᱟᱜ ᱠᱟᱱᱟᱞᱮ, ᱱᱚᱰᱮ ᱢᱟᱹᱭ ᱚᱧᱡᱚᱞᱤ ᱢᱮᱱᱟᱭᱟ᱾ ᱡᱚᱦᱟᱨ ᱜᱮ ᱫᱟᱹᱭ᱾ ᱟᱨ ᱱᱚᱰᱮ ᱢᱟᱞᱚᱛᱤ ᱢᱮᱱᱟᱭᱟ᱾ ᱟᱫᱚ ᱛᱮᱦᱮᱧ ᱫᱚ ᱠᱷᱩᱵ ᱮ ᱫᱟᱜ ᱡᱟᱹᱯᱩᱫᱮᱜᱼᱟ᱾ ᱦᱳᱭ᱾ ᱟᱫᱚ ᱪᱚᱞᱚ ᱵᱚᱱ ᱧᱮᱞ ᱞᱮᱜᱮ ᱚᱠᱟ ᱞᱮᱠᱟ ᱱᱟᱦᱟᱜ ᱛᱮᱦᱮᱧᱟᱜ ᱱᱚᱣᱟ ᱥᱟᱸᱜᱷᱟᱨ ᱛᱟᱞᱮ ᱚᱠᱟ ᱞᱮᱠᱟ ᱪᱟᱞᱟᱜ ᱠᱟᱱᱟ, ᱚᱱᱟ ᱵᱚᱱ ᱧᱮᱞ ᱞᱮᱜᱮ᱾ ᱟᱪᱪᱷᱟ, ᱟᱨ ᱫᱟᱹᱭ, ᱪᱤᱱᱢᱚᱭᱤ ᱫᱟᱹᱭ, ᱟᱵᱚ, ᱟᱡ ᱟᱹᱞᱤᱧᱮ ᱤᱫᱤᱭᱮᱫ ᱞᱤᱧᱟ, ᱤᱧ ᱢᱟᱞᱚᱛᱤ ᱫᱤ, ᱟᱡ ᱱᱤᱡᱮ ᱰᱨᱟᱭᱤᱵᱷ ᱤᱫᱤᱭᱮᱫᱟ, ᱟᱹᱰᱤ ᱨᱟᱹᱥᱠᱟᱹ, ᱦᱮᱸ, ᱡᱮ ᱢᱤᱫᱴᱮᱱ ᱫᱟᱹᱭ ᱟᱹᱞᱤᱧ, ᱟᱵᱚ ᱛᱤᱨᱞᱟᱹ ᱠᱚ ᱟᱵᱚ ᱞᱮᱠᱟᱛᱮ ᱥᱟᱸᱜᱷᱟᱨ ᱵᱚᱱ ᱪᱟᱞᱟᱣ ᱫᱟᱲᱮᱭᱟᱜᱼᱟ, ᱡᱟᱦᱟᱸ ᱫᱚ ᱦᱩᱭᱩᱜ ᱠᱟᱱᱟ ᱱᱤᱡᱮ ᱟᱯᱱᱟᱨ ᱞᱮᱠᱟᱛᱮ, ᱱᱤᱡᱮᱨᱟᱜ, ᱢᱟᱱᱮ, ᱪᱤᱱᱢᱚᱭᱤ ᱫᱤ ᱱᱤᱡᱮᱨᱟᱜ ᱟᱭᱟᱜ ᱜᱟᱹᱰᱤ ᱛᱮᱜᱮ, ᱦᱮᱸ, ᱟᱹᱞᱤᱧᱮ ᱤᱫᱤᱭᱮᱫ ᱞᱤᱧᱟ᱾ ᱦᱮᱸ, ᱟᱹᱰᱤ ᱨᱟᱹᱥᱠᱟᱹ ᱞᱤᱧ ᱵᱩᱡᱽ ᱮᱫᱟ ᱡᱮ ᱫᱟᱹᱭ ᱛᱤᱱᱟᱹᱜ ᱢᱚᱡᱽ, ᱛᱤᱱᱟᱹᱜ ᱢᱚᱡᱮ ᱞᱟᱜᱟ ᱤᱫᱤ ᱫᱟᱲᱮᱭᱟᱜ ᱠᱟᱱᱟ ᱱᱚᱣᱟ ᱟᱭᱟᱜ ᱜᱟᱹᱰᱤ᱾ ᱟᱪᱪᱷᱟ, ᱡᱚᱦᱟᱨ ᱜᱮ᱾ ᱪᱚᱞᱚ ᱛᱟᱦᱞᱮ ᱵᱚᱱ ᱥᱮᱱ ᱞᱮᱱ ᱜᱮ, ᱧᱮᱞᱟᱵᱚᱱ᱾ ᱦᱳᱭ ᱫᱟᱹᱭ, ᱪᱚ᱾ ᱛᱟᱦᱞᱮ ᱪᱚᱞᱚ ᱢᱟᱹᱭ, ᱪᱟᱞᱟᱜ ᱟᱵᱚᱱ᱾ ᱦᱮᱸ ᱫᱟᱹᱭ, ᱪᱚᱞᱚ᱾ ᱟᱹᱰᱤ ᱞᱚᱜᱚᱱ ᱵᱚᱱ ᱤᱭᱟᱹ ᱞᱮᱱᱠᱷᱟᱱ, ᱫᱚᱢᱮ ᱵᱚᱱ ᱫᱟᱬᱟᱱ ᱞᱮᱱ ᱜᱮ ᱚᱸᱰᱮ ᱪᱟᱞᱟᱣ ᱠᱟᱛᱮ᱾ ᱦᱮᱸ, ᱛᱮᱦᱮᱧ ᱫᱚ ᱟᱨᱚ ᱫᱟᱜ ᱮ ᱡᱟᱹᱲᱤᱭᱮᱫᱟ᱾ ᱦᱚᱸ, ᱦᱚᱸ, ᱦᱚᱸ᱾ ᱴᱷᱤᱠ᱾ ᱱᱚᱣᱟ ᱠᱚᱨᱮ ᱫᱚ ᱜᱚᱴᱟ ᱜᱮ ᱵᱤᱨ ᱜᱮᱭᱟ ᱫᱟᱹᱭ? ᱦᱚᱸ, ᱜᱚᱴᱟ ᱜᱮ ᱵᱤᱨ᱾ ᱚ, ᱦᱚᱸᱜᱼᱚᱭ ᱥᱟᱨᱡᱚᱢ ᱵᱤᱨ᱾ ᱥᱟᱨᱡᱚᱢ ᱵᱤᱨ ᱵᱚᱞᱚᱭᱮᱱᱟ᱾ ᱱᱚᱛᱮ ᱟᱹᱰᱤ ᱡᱷᱟᱹᱞ ᱫᱷᱟᱹᱵᱤᱡ ᱢᱮᱱᱟᱜᱼᱟ ᱚᱱᱠᱟ ᱜᱮ ᱥᱟᱨᱡᱚᱢ ᱵᱤᱨ᱾ ᱟᱨ ᱱᱚᱣᱟ ᱵᱤᱨ ᱠᱚ ᱢᱩᱪᱟᱹᱫ ᱮᱱ ᱠᱷᱟᱱ ᱜᱮ ᱱᱟᱦᱟᱜ ᱵᱚᱱ ᱥᱮᱴᱮᱨ ᱜᱚᱫᱟ᱾ ᱟᱪᱪᱷᱟ᱾ ᱦᱮᱸ, ᱟᱨ ᱛᱟᱞᱟ ᱠᱚᱨᱮ ᱧᱮᱞ ᱜᱮ ᱱᱟᱦᱟᱜ ᱪᱮᱫ ᱞᱮᱠᱟ ᱵᱚᱱ ᱟᱬᱜᱚᱱ ᱠᱟᱱᱟ᱾ ᱦᱳᱭ, ᱦᱳᱭ᱾ ᱴᱷᱤᱠ᱾ ᱦᱟᱹᱛᱤ ᱠᱚ ᱛᱟᱦᱮᱱᱟ ᱱᱚᱣᱟ ᱵᱤᱨ ᱨᱮ? ᱦᱚᱸ, ᱦᱚᱸ᱾ ᱦᱤᱡᱩᱜ ᱟᱠᱚ? ᱦᱚᱞᱟ ᱛᱤᱱᱟᱹᱜ ᱠᱚ ᱢᱮᱱᱟᱜᱼᱟ, ᱤᱥᱤ ᱛᱩᱨᱩᱭ ᱜᱚᱴᱟᱝ ᱦᱟᱹᱛᱤ ᱠᱚ ᱦᱮᱡ ᱟᱠᱟᱱᱟ ᱱᱚᱰᱮ, ᱱᱚᱣᱟ ᱵᱤᱨ ᱨᱮ᱾ ᱵᱟᱯᱨᱮ, ᱟᱫᱚ ᱟᱵᱚ ᱢᱟ ᱫᱤᱱ ᱵᱮᱲᱟ ᱵᱚ ᱫᱟᱬᱟᱱ ᱠᱟᱱᱟ, ᱟᱫᱚ ᱦᱤᱡᱩᱜ ᱥᱮᱱᱚᱜ ᱦᱚᱲ ᱵᱚᱛᱚᱨ ᱫᱚ ᱵᱟᱹᱱᱩᱜᱼᱟ ᱵᱟᱝ? ᱦᱮᱸ ᱛᱚ᱾ ᱟᱫᱚ ᱛᱤᱱᱟᱹᱜ ᱵᱤᱨ, ᱦᱮᱸ? ᱦᱚᱸ, ᱦᱚᱸ, ᱟᱹᱰᱤ ᱵᱤᱨ᱾ ᱟᱨ ᱱᱚᱣᱟ ᱵᱤᱨ, ᱱᱚᱰᱮ ᱚᱱᱠᱟ ᱡᱟᱦᱟᱱ ᱠᱚᱫᱚ ᱵᱟᱹᱱᱩᱜ ᱠᱚᱣᱟ᱾ ᱟᱹᱰᱤ ᱜᱟᱱ ᱪᱮᱬᱮ᱾ ᱢᱟᱞᱚᱛᱤ, ᱢᱟᱞᱚᱛᱤ ᱫᱤ᱾ ᱦᱮᱸ, ᱦᱮᱸ, ᱦᱚᱸ, ᱱᱚᱰᱮ ᱤᱧ᱾ ᱮᱭ, ᱟᱨᱚ ᱦᱟᱱᱠᱩ ᱯᱩᱸᱰ ᱜᱮ, ᱟᱨᱚ ᱩᱱᱠᱩᱴᱟᱜ ᱫᱚ ᱪᱤᱞᱤ ᱪᱮᱬᱮ? ᱦᱟᱱᱠᱩᱴᱟᱜ ᱫᱚ? ᱩᱱᱠᱩ ᱦᱚᱸ ᱱᱩᱠᱩ ᱯᱚᱨᱤᱡᱟᱭᱤ ᱪᱮᱬᱮ ᱠᱟᱱ ᱜᱮᱭᱟ ᱠᱚ᱾ ᱟᱫᱚ ᱦᱟᱯᱮ ᱱᱟᱦᱟᱜ ᱥᱟᱱᱛᱟᱲ ᱛᱮ ᱪᱤᱞᱤ ᱠᱚ ᱢᱮᱛᱟ ᱠᱚᱣᱟ, ᱚᱸᱰᱮ ᱱᱟᱦᱟᱜ ᱤᱧ ᱞᱟᱹᱭ ᱟᱵᱚᱱᱟ᱾ ᱦᱮᱸ᱾ ᱟᱪᱪᱷᱟ, ᱟᱪᱪᱷᱟ᱾ ᱛᱤᱱᱟᱹᱜ ᱪᱮᱬᱮ, ᱦᱮᱸ? ᱛᱤᱱᱟᱹᱜ ᱛᱩᱠᱟᱹ, ᱪᱮᱬᱮ ᱛᱩᱠᱟᱹ᱾ ᱦᱮᱸ, ᱦᱮᱸ, ᱦᱮᱸ᱾ ᱤᱧ ᱪᱮᱬᱮ ᱜᱤᱧ ᱧᱮᱞᱮᱫ ᱠᱚᱣᱟ, ᱪᱮᱬᱮ ᱧᱮᱞᱛᱮ ᱥᱟᱹᱨᱤᱜᱤᱧ ᱦᱟᱦᱟᱲᱟ ᱟᱠᱟᱱᱟ᱾ ᱦᱮᱸ᱾ ᱟᱹᱰᱤ ᱵᱮᱥ ᱠᱮᱫᱟᱢ᱾ ᱦᱮᱸ, ᱛᱤᱱᱟᱹᱜ ᱟᱹᱰᱤ ᱜᱟᱱ ᱪᱮᱬᱮ᱾ ᱧᱮᱞ ᱞᱮᱠᱚ ᱵᱚᱱ᱾ ᱱᱩᱠᱩ ᱫᱚ ᱤᱱᱰᱳᱱᱮᱥᱤᱭᱟ ᱠᱷᱚᱱ ᱠᱚ ᱦᱤᱡᱩᱜᱼᱟ᱾ ᱟᱪᱪᱷᱟ, ᱟᱪᱪᱷᱟ᱾ ᱟᱨ ᱱᱚᱜᱼᱚᱭ ᱱᱤᱛᱚᱜ ᱫᱚ ᱱᱩᱠᱩ ᱨᱚᱠᱚᱡ ᱠᱚ, ᱦᱮᱸ, ᱜᱚᱸᱜᱷᱟ, ᱠᱟᱴᱠᱚᱢ, ᱱᱩᱠᱩ ᱠᱚᱠᱚ ᱡᱚᱢ ᱠᱚᱣᱟ᱾ ᱟᱨ ᱱᱚᱜᱼᱚᱭ ᱱᱚᱛᱮ ᱠᱚᱭᱚᱜ ᱵᱤᱱ, ᱱᱚᱜᱼᱚᱭ ᱱᱚᱛᱮ᱾ ᱦᱮᱸ᱾ ᱢᱟᱞᱚᱛᱤ ᱢᱟᱹᱭ, ᱦᱟᱱᱮ ᱦᱟᱸᱰᱮ ᱧᱮᱞ ᱢᱮ, ᱦᱟᱱᱟ ᱡᱳᱡᱚᱱᱟ ᱨᱮ᱾ ᱦᱮᱸ᱾ ᱱᱚᱰᱮ ᱱᱩᱱᱟᱹᱜ ᱜᱟᱱ, ᱡᱷᱟᱲᱜᱨᱟᱢ ᱨᱮ ᱱᱩᱱᱟᱹᱜ ᱢᱟᱨᱟᱝ ᱡᱟᱭᱜᱟ ᱢᱮᱱᱟᱜᱼᱟ᱾ ᱦᱮᱸ᱾ ᱱᱩᱠᱩ ᱪᱮᱬᱮ ᱫᱚ ᱱᱚᱣᱟ ᱡᱳᱡᱚᱱᱟ ᱨᱮ ᱠᱚ ᱛᱟᱦᱮᱱᱟ᱾ ᱮᱴᱟᱜ ᱮᱴᱟᱜ ᱡᱟᱭᱜᱟ ᱨᱮᱫᱚ ᱵᱟᱢ ᱧᱮᱞ ᱧᱟᱢ ᱠᱚᱣᱟ᱾ ᱟᱪᱪᱷᱟ, ᱟᱪᱪᱷᱟ᱾ ᱟᱹᱰᱤ ᱟᱹᱰᱤ ᱱᱟᱯᱟᱭ᱾ ᱱᱚᱜᱼᱚᱭ ᱫᱤᱱ ᱫᱚ ᱵᱟᱠᱚ ᱛᱟᱦᱮᱱᱟ᱾ ᱱᱤᱭᱟᱹ ᱫᱷᱟᱣ ᱫᱚ ᱟᱵᱚᱣᱟᱜ ᱵᱷᱟᱜᱽᱜᱚ ᱠᱟᱱᱟ᱾ ᱛᱤᱱ ᱫᱤᱱ ᱠᱚ ᱛᱟᱦᱮᱱᱟ ᱱᱩᱠᱩ ᱫᱚ? ᱱᱚᱣᱟ ᱫᱚ ᱱᱩᱠᱩ ᱦᱟᱹᱠᱩ ᱠᱟᱴᱠᱚᱢ ᱠᱚ ᱪᱟᱵᱟ ᱞᱮᱱᱠᱷᱟᱱ ᱜᱮᱠᱚ ᱪᱟᱞᱟᱜᱼᱟ᱾ ᱚ, ᱱᱤᱭᱟᱹ ᱫᱟᱜ ᱡᱟᱹᱯᱩᱫ ᱫᱤᱱ ᱜᱮᱠᱚ ᱛᱟᱦᱮᱱᱟ ᱵᱟᱝ? ᱦᱳᱭ, ᱦᱳᱭ᱾ ᱱᱚᱜᱼᱚᱭ ᱱᱚᱛᱮ ᱠᱚᱭᱚᱜ ᱵᱤᱱ ᱢᱟ, ᱱᱚᱜᱼᱚᱭ ᱦᱟᱱᱛᱮ ᱠᱚᱭᱚᱜ ᱵᱤᱱ᱾ ᱩᱱᱠᱩ ᱪᱮᱬᱮ᱾ ᱟᱪᱪᱷᱟ, ᱟᱪᱪᱷᱟ᱾ ᱪᱮᱞᱮ? ᱛᱮ ᱜᱟᱹᱰᱤᱢ ᱛᱤᱸᱜᱩ ᱠᱮᱫᱟ, ᱵᱮᱥ ᱵᱷᱟᱜᱮ ᱜᱮ ᱦᱩᱭᱱᱟ᱾ ᱦᱮᱸ, ᱛᱤᱱᱟᱹᱜ ᱪᱮᱬᱮ, ᱦᱮᱸ? ᱟᱨ ᱱᱩᱠᱩ ᱫᱚ ᱪᱤᱞᱤ ᱪᱮᱬᱮ ᱠᱟᱱᱟ ᱠᱚ? ᱱᱩᱠᱩ ᱫᱚ ᱥᱟᱸᱜᱟ ᱪᱮᱬᱮ ᱠᱚ ᱢᱮᱛᱟ ᱠᱚᱣᱟ᱾ ᱟᱪᱪᱷᱟ, ᱟᱪᱪᱷᱟ᱾ ᱟᱫᱚ ᱤᱱᱫᱳᱱᱮᱥᱤᱭᱟ ᱠᱷᱚᱱ ᱠᱚ ᱦᱮᱡ ᱟᱠᱟᱱᱟ᱾ ᱟᱪᱪᱷᱟ᱾ ᱡᱟᱣ ᱫᱤᱱ ᱠᱚ ᱦᱤᱡᱩᱜ ᱜᱮᱭᱟ ᱠᱤ? ᱡᱟᱣ ᱫᱤᱱ ᱜᱮᱠᱚ ᱦᱤᱡᱩᱜᱼᱟ᱾ ᱟᱫᱚ ᱢᱟᱱᱮ ᱡᱟᱣ ᱥᱮᱨᱢᱟ ᱠᱚ ᱦᱤᱡᱩᱜ ᱜᱮᱭᱟ᱾ ᱡᱟᱣ ᱥᱮᱨᱢᱟ ᱠᱚ ᱦᱤᱡᱩᱜᱼᱟ, ᱟᱫᱚ ᱫᱤᱱᱟᱹᱢ ᱫᱚ ᱱᱚᱰᱮ ᱫᱚ ᱵᱟᱠᱚ ᱦᱤᱡᱩᱜᱼᱟ᱾ ᱡᱟᱣ ᱥᱮᱨᱢᱟ ᱠᱚ ᱦᱤᱡᱩᱜ ᱜᱮᱭᱟ᱾ ᱱᱚᱣᱟ ᱛᱤᱱ ᱫᱤᱱ ᱠᱚ ᱛᱟᱦᱮᱱᱟ ᱱᱚᱰᱮ, ᱵᱟᱹᱫᱽ ᱨᱮ ᱡᱟᱦᱟᱸ ᱛᱤᱱ ᱫᱤᱱ ᱦᱟᱹᱠᱩ, ᱠᱟᱴᱠᱚᱢ, ᱜᱚᱸᱜᱷᱟ ᱠᱚ ᱛᱟᱦᱮᱱᱟ, ᱩᱱᱠᱩ ᱫᱚ ᱩᱱᱠᱩ ᱡᱚᱢ ᱛᱮᱜᱮ ᱠᱚ ᱛᱟᱦᱮᱱᱟ᱾ ᱟᱨ ᱧᱮᱞ ᱠᱚᱢ ᱛᱤᱱᱟᱹᱜ ᱪᱮᱦᱨᱟ, ᱦᱟᱱᱟ ᱥᱟᱦᱟ ᱠᱚᱨᱮ, ᱱᱚᱣᱟ ᱠᱚᱨᱮ, ᱮᱠᱫᱚᱢ᱾ ᱚᱱᱟᱴᱟᱜ ᱡᱚᱡᱚ ᱫᱟᱨᱮ ᱨᱮ ᱛᱤᱱᱟᱹᱜ, ᱦᱮᱸ? ᱦᱳᱭ, ᱦᱳᱭ᱾ ᱱᱚᱣᱟ ᱫᱟᱜ ᱫᱤᱱ ᱜᱮᱠᱚ ᱦᱤᱡᱩᱜᱼᱟ᱾ ᱦᱮᱸ᱾ ᱟᱪᱪᱷᱟ, ᱟᱪᱪᱷᱟ᱾ ᱟᱫᱚ ᱱᱚᱣᱟ ᱪᱮᱫ ᱟᱹᱛᱩ ᱠᱟᱱᱟ ᱫᱤ, ᱱᱚᱣᱟ ᱫᱚ? ᱵᱟᱜᱩᱣᱟ᱾ ᱵᱟᱜᱩᱣᱟ ᱥᱩᱨ ᱨᱮ ᱵᱟᱝ? ᱵᱟᱜᱩᱣᱟ ᱥᱩᱨ ᱨᱮ᱾ ᱟᱫᱚ ᱱᱚᱣᱟ ᱵᱚᱱ ᱧᱮᱞ ᱠᱮᱫᱟ ᱚᱸᱰᱮ ᱟᱵᱚ᱾ ᱚᱸᱰᱮ ᱵᱚᱱ ᱧᱮᱞ ᱠᱮᱫᱟ᱾ ᱦᱮᱸ, ᱪᱤᱛᱟᱹᱨ ᱵᱚᱱ ᱧᱮᱞ ᱠᱮᱫᱟ, ᱚᱸᱰᱮ ᱵᱟᱜᱩᱣᱟ ᱢᱮᱱᱟᱜᱼᱟ, ᱚᱱᱟ ᱥᱩᱨ ᱨᱮᱱᱟᱜ ᱢᱤᱫᱴᱮᱱ ᱟᱹᱛᱩ᱾ ᱪᱚᱞᱚ᱾ ᱟᱪᱪᱷᱟ, ᱪᱚᱞᱚ ᱵᱚᱱ ᱛᱟᱦᱞᱮ ᱟᱫᱚ᱾ ᱪᱚᱞᱚ ᱵᱚᱱ᱾ ᱦᱮᱸ, ᱟᱹᱰᱤ ᱠᱤᱪᱷᱩ ᱧᱮᱞ ᱦᱚᱪᱚ ᱠᱮᱫ ᱞᱤᱧᱟ᱾ ᱱᱚᱣᱟ ᱫᱚ ᱪᱤᱞᱠᱤᱜᱚᱲ ᱦᱚᱨ ᱨᱮᱜᱮ ᱧᱟᱢᱚᱜᱼᱟ᱾ ᱟᱪᱪᱷᱟ, ᱟᱪᱪᱷᱟ᱾ ᱦᱳᱭ᱾ ᱟᱫᱚ ᱱᱚᱜᱼᱚᱭ ᱡᱮ ᱢᱤᱫᱴᱟᱝ ᱱᱟᱣᱟ ᱡᱟᱭᱜᱟ ᱧᱮᱞ ᱦᱚᱪᱚ ᱠᱮᱫ ᱞᱤᱧᱟ, ᱱᱟᱣᱟ ᱡᱤᱱᱤᱥ ᱧᱮᱞ ᱦᱚᱪᱚ ᱠᱮᱫ ᱞᱤᱧᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱢᱚᱬᱮ ᱦᱚᱲ ᱟᱹᱰᱤ ᱥᱟᱨᱦᱟᱣ᱾ ᱱᱚᱣᱟ ᱫᱚ ᱡᱟᱢᱵᱚᱱᱤ ᱠᱚ ᱢᱮᱛᱟᱜᱼᱟ᱾ ᱚ, ᱟᱪᱪᱷᱟ᱾ ᱪᱤᱞᱠᱤᱜᱚᱲ ᱢᱟᱲᱟᱝ ᱨᱮ ᱱᱚᱣᱟ ᱱᱤᱝᱠᱟᱹ ᱦᱚᱯᱚᱱ ᱫᱷᱟᱨᱟ ᱢᱤᱫᱴᱟᱝ ᱵᱟᱡᱟᱨ ᱠᱟᱱᱟ᱾ ᱟᱨ ᱱᱚᱰᱮ ᱯᱩᱞᱤᱥ ᱯᱷᱟᱸᱰᱤ ᱠᱚ ᱢᱮᱱᱟᱜᱼᱟ ᱱᱚᱜᱼᱚᱭ᱾ ᱚ, ᱦᱮᱸ, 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 ᱦᱮᱸ᱾ ᱟᱫᱚ ᱚᱱᱠᱟ ᱵᱚᱛᱚᱨ ᱫᱚ ᱵᱟᱝ ᱵᱩᱡᱷᱟᱹᱜᱼᱟ᱾ ᱚ᱾ ᱟᱨ ᱱᱤᱭᱟᱹ ᱠᱷᱚᱱ ᱟᱨ ᱢᱤᱫ ᱜᱷᱟᱹᱲᱤᱡ ᱠᱷᱟᱱ ᱜᱮᱵᱚᱱ ᱥᱮᱴᱮᱨᱚᱜᱼᱟ᱾ ᱟᱪᱪᱷᱟ᱾ ᱱᱚᱜᱼᱚᱭ ᱛᱚᱵᱚᱱ ᱥᱮᱴᱮᱨᱮᱱᱟ᱾ ᱱᱚᱜᱼᱚᱭ ᱱᱟᱦᱟᱜ ᱜᱮᱴ ᱨᱮᱵᱚᱱ ᱵᱚᱞᱚᱱ ᱠᱟᱱᱟ ᱱᱚᱜᱼᱚᱭ, ᱦᱟᱱᱛᱮ ᱦᱟᱱᱟ ᱯᱟᱥᱴᱟ ᱵᱚᱞᱚ ᱦᱩᱭᱩᱜᱼᱟ᱾ ᱟᱹᱰᱤ ᱱᱟᱯᱟᱭ, ᱟᱹᱰᱤ ᱪᱮᱦᱨᱟ᱾ ᱥᱮᱴᱮᱨ ᱟᱠᱟᱱᱟ ᱵᱚᱱ, ᱥᱮᱴᱮᱨ ᱟᱠᱟᱱᱟ ᱵᱚᱱ ᱱᱤᱛᱚᱜ ᱫᱚ᱾ ᱦᱳᱭ ᱛᱚ᱾ ᱱᱚᱜᱼᱚᱭ ᱵᱚᱞᱚ ᱤᱫᱤᱭᱮᱱᱟ ᱵᱚᱱ᱾ ᱟᱫᱚ ᱱᱚᱣᱟ ᱫᱚ ᱫᱟᱹᱭ ᱪᱮᱫ ᱤᱭᱟᱹ ᱠᱟᱱᱟ? ᱪᱮᱫ ᱱᱚᱣᱟ ᱫᱚ ᱪᱮᱫ ᱠᱚ ᱢᱮᱛᱟᱜᱼᱟ ᱟᱵᱚ? ᱦᱤᱡᱩᱜ ᱢᱮ᱾ ᱱᱚᱣᱟ ᱫᱚ ᱡᱷᱟᱹᱱᱴᱤ ᱠᱚᱨᱮ ᱠᱚ ᱞᱟᱜᱟᱣᱟ᱾ ᱟᱪᱪᱷᱟ, ᱟᱪᱪᱷᱟ᱾ ᱮᱥᱮᱫᱟᱜ ᱠᱟᱱᱟ᱾ ᱛᱤᱱᱟᱹᱜ ᱢᱚᱡᱽ ᱥᱟᱡᱟᱣ ᱠᱟᱫᱟ ᱠᱚ, ᱦᱮᱸ? ᱟᱨ ᱛᱮᱦᱮᱧ ᱫᱚ ᱟᱥᱚᱞ ᱨᱮ ᱱᱤᱛᱚᱜ ᱫᱚ ᱯᱮᱱᱰᱟᱢᱤᱠ ᱥᱤᱪᱩᱭᱮᱥᱚᱱ ᱪᱟᱞᱟᱜ ᱠᱟᱱᱟ ᱛᱚ᱾ ᱦᱳᱭ, ᱦᱳᱭ᱾ ᱚᱱᱟ ᱛᱮᱜᱮ ᱱᱚᱝᱠᱟ ᱢᱟᱥᱠ ᱠᱟᱛᱮ ᱞᱮ ᱪᱟᱞᱟᱜ ᱠᱟᱱᱟ᱾ ᱥᱟᱦᱮᱫ ᱠᱚ ᱠᱟᱹᱴᱤᱡ ᱤᱭᱟᱹ ᱜᱮ ᱵᱩᱡᱷᱟᱹᱜ ᱠᱟᱱᱟ᱾ ᱦᱳᱭ᱾ ᱩᱫᱽᱜᱟᱹᱨ ᱪᱟᱵᱟᱜ ᱠᱟᱱᱟᱞᱮ᱾ ᱟᱫᱚ ᱱᱤᱛᱚᱜ ᱫᱚ ᱢᱚᱴᱟᱢᱩᱴᱤ ᱫᱟᱜ ᱠᱚᱫᱚᱭ ᱛᱷᱤᱨ ᱟᱠᱟᱫᱼᱟ᱾ ᱦᱳᱭ᱾ ᱟᱨ ᱥᱤᱛᱩᱝ ᱦᱚᱸ ᱥᱤᱛᱩᱝ ᱠᱟᱱᱟ᱾ ᱤᱫᱤ ᱦᱟᱸᱜ ᱠᱩᱪᱞᱟᱹ ᱫᱟᱨᱮ, ᱠᱩᱪᱞᱟᱹ ᱫᱟᱨᱮ᱾ ᱠᱩᱪᱞᱟᱹ ᱫᱟᱨᱮ, ᱦᱮᱸ᱾ ᱟᱪᱪᱷᱟ᱾ ᱟᱹᱰᱤ ᱪᱮᱦᱨᱟ᱾ ᱦᱮᱸ᱾ ᱠᱩᱪᱞᱟᱹ ᱫᱟᱨᱮ᱾ ᱵᱟ᱾ ᱱᱚᱣᱟ ᱠᱚᱨᱮ ᱫᱚᱢᱮ ᱫᱟᱨᱮ᱾ ᱮᱠᱫᱚᱢ ᱥᱚᱵᱩᱡ ᱪᱟᱵᱟ ᱟᱠᱟᱱᱟ᱾ ᱨᱟᱱ ᱨᱮᱱᱟᱜ ᱨᱟᱱ᱾ ᱦᱚᱸ, ᱦᱚᱸ, ᱡᱚᱛᱚ ᱨᱟᱱ ᱫᱟᱨᱮ ᱠᱚ ᱠᱟᱱ ᱜᱮᱭᱟ᱾ ᱟᱨ ᱢᱟᱲᱟᱝ ᱫᱚ ᱱᱚᱝᱠᱟ ᱫᱚ ᱵᱟᱝ ᱛᱟᱦᱮᱸ ᱠᱟᱱᱟ᱾ ᱟᱨ ᱱᱚᱣᱟ ᱫᱚ ᱞᱟᱹᱭᱟᱠᱚ, ᱱᱚᱣᱟ ᱞᱟᱹᱭᱟᱠᱚ ᱵᱟᱝᱢᱟ ᱱᱚᱣᱟ ᱟᱨᱟᱜ ᱠᱚ ᱢᱮᱱᱟᱜᱼᱟ᱾ ᱱᱚᱣᱟ ᱫᱚ ᱟᱨᱟᱜ ᱜᱮ ᱪᱮᱫ ᱡᱚ ᱠᱟᱱᱟ? ᱢᱟᱥᱮ, ᱤᱧ ᱦᱚᱸ ᱵᱟᱹᱧ ᱵᱟᱰᱟᱭᱟ᱾ ᱱᱚᱣᱟ ᱫᱚ ᱡᱚ ᱠᱟᱱᱟ᱾ ᱪᱮᱫ ᱞᱮᱠᱟ ᱧᱮᱞᱚᱜ ᱠᱟᱱᱟ? ᱯᱞᱟᱥᱴᱤᱠ ᱨᱮ ᱞᱮᱠᱟ᱾ ᱦᱚᱸ, ᱠᱷᱟᱹᱞᱤ ᱩᱱᱟᱹᱜ ᱡᱷᱚᱢᱯᱟ ᱡᱷᱚᱢᱯᱟ ᱟᱠᱟ ᱟᱠᱟᱱ ᱫᱚ᱾ ᱟᱹᱰᱤ ᱯᱞᱟᱥᱴᱤᱠ ᱞᱮᱠᱟ ᱩᱛᱟᱹᱨ ᱜᱮ᱾ ᱱᱚᱣᱟ ᱫᱟᱨᱮ ᱧᱮᱞ ᱵᱤᱱ᱾ ᱦᱮᱸ ᱛᱚ᱾ ᱪᱮᱫ ᱞᱮᱠᱟ ᱧᱮᱞᱚᱜ ᱠᱟᱱᱟ, ᱦᱮᱸ? ᱦᱮᱸ᱾ ᱯᱩᱨᱟᱹ ᱮᱠᱫᱚᱢ, ᱢᱟᱱᱮ, ᱚᱱᱠᱟ ᱱᱟᱹᱲᱤ ᱛᱮ ᱯᱮᱨᱮᱡ ᱟᱠᱟᱱᱟ᱾ ᱱᱚᱣᱟ ᱵᱷᱤᱛᱤᱨ ᱨᱮ ᱪᱮᱫ ᱫᱟᱨᱮ ᱢᱮᱱᱟᱜᱼᱟ, ᱚᱱᱟ ᱴᱷᱤᱠᱟᱹ ᱜᱮ ᱵᱟᱝ ᱴᱷᱤᱠᱟᱹᱜ ᱠᱟᱱᱟ, ᱦᱮᱸ? ᱦᱮᱸ᱾ ᱟᱨ ᱱᱚᱣᱟ ᱨᱮᱱᱟᱜ ᱦᱚᱸ ᱢᱤᱫᱴᱤᱡ ᱛᱤᱱᱟᱹᱜ ᱨᱚᱠᱚᱢᱟᱜ ᱰᱤᱡᱟᱭᱤᱱ, ᱡᱩᱫᱤ ᱱᱚᱣᱟ ᱠᱟᱹᱴᱤᱡ ᱵᱚᱱ ᱧᱮᱞᱟ, ᱱᱚᱣᱟ ᱵᱚᱱ ᱧᱮᱞᱟ ᱡᱮ ᱡᱩᱫᱤᱢ ᱢᱮᱱᱟ ᱢᱤᱫ ᱢᱮᱫ ᱛᱮᱢ ᱡᱩᱫᱤᱢ ᱧᱮᱞᱟ ᱤᱭᱩ, ᱦᱮᱸ, ᱤᱝᱨᱮᱡᱤ ᱤᱭᱩ ᱞᱮᱴᱟᱨ, ᱦᱳᱭ, ᱦᱳᱭ᱾ ᱟᱨᱚ ᱮᱢ, ᱮᱢ ᱞᱮᱠᱟ ᱦᱚᱸ ᱧᱮᱞᱚᱜ ᱠᱟᱱᱟ᱾ ᱮᱢ ᱞᱮᱠᱟ ᱦᱚᱸ ᱧᱮᱞᱚᱜ ᱠᱟᱱᱟ᱾ ᱟᱹᱰᱤ, ᱟᱹᱰᱤ ᱪᱮᱦᱨᱟ, ᱟᱹᱰᱤ ᱪᱮᱦᱨᱟ᱾ ᱟᱨ ᱟᱨᱚ ᱦᱚᱸᱜᱼᱚᱭ ᱛᱤᱱᱟᱹᱜ ᱟᱨᱟᱜ ᱜᱮ ᱪᱮᱫ ᱠᱚ ᱡᱚ ᱠᱟᱱᱟ ᱵᱟᱝ ᱫᱤ? ᱡᱚ ᱠᱟᱱᱟ, ᱫᱚᱢᱮ ᱡᱚ ᱠᱟᱱᱟ᱾ ᱪᱚᱞᱚ ᱛᱟᱦᱚᱞᱮ ᱟᱨᱚ ᱧᱮᱞ ᱦᱩᱭᱩᱜᱼᱟ᱾ ᱩᱱᱟᱹᱜ ᱠᱤᱪᱷᱩ, ᱩᱱᱟᱹᱜ ᱫᱟᱨᱮ ᱵᱟᱝ? ᱟᱹᱰᱤ ᱨᱟᱱ, ᱱᱚᱣᱟ ᱠᱚᱨᱮ ᱦᱚᱸ ᱱᱚᱣᱟ ᱠᱚ ᱫᱟᱨᱮ ᱨᱮᱦᱮᱫ, ᱫᱟᱨᱮ ᱨᱮᱱᱟᱜ ᱪᱷᱟᱞ ᱠᱚ ᱨᱟᱱ ᱨᱮ ᱞᱟᱜᱟᱜ᱾ ᱩᱱᱠᱩ ᱚᱱᱮ ᱚᱸᱰᱮ ᱧᱮᱞ ᱧᱟᱢᱮᱫ ᱠᱚᱣᱟ? ᱥᱮ ᱫᱚ ᱵᱮᱱᱟᱣ ᱠᱚ ᱠᱟᱱ ᱜᱮᱭᱟ ᱠᱚ᱾ ᱪᱤᱞᱤ ᱠᱟᱱᱟ ᱠᱚ ᱫᱤ? ᱱᱩᱠᱩ ᱫᱚ ᱟᱵᱚ ᱥᱟᱱᱛᱟᱲ ᱛᱮᱫᱚ ᱥᱟᱹᱞ ᱥᱟᱨᱟᱢ ᱠᱚ ᱢᱮᱛᱟ ᱠᱚᱣᱟ᱾ ᱟᱫᱚ ᱚᱱᱟ ᱞᱟᱴᱟ ᱵᱷᱤᱛᱤᱨ ᱨᱮᱠᱚ ᱵᱮᱱᱟᱣ ᱟᱠᱟᱫ ᱠᱚᱣᱟ᱾ ᱟᱫᱚ ᱱᱤᱛᱚᱜ ᱫᱚ ᱫᱟᱜ ᱡᱟᱹᱯᱩᱫ ᱫᱤᱱ ᱛᱚ, ᱚᱱᱟᱛᱮ ᱵᱟᱠᱚ ᱧᱮᱞ ᱫᱷᱟᱨᱟᱜ ᱠᱟᱱᱟ᱾ ᱟᱨ ᱱᱟᱦᱟᱜ ᱠᱚ ᱥᱟᱯᱷᱟᱭᱟᱠᱚ ᱡᱚᱠᱷᱚᱱ ᱤᱭᱟᱹ ᱦᱩᱭᱩᱜᱼᱟ, ᱱᱚᱣᱟ ᱱᱤᱛᱚᱜ ᱱᱟᱦᱟᱜ ᱥᱤᱡᱤᱱ ᱨᱮᱱᱟᱜ ᱱᱚᱣᱟ ᱯᱤᱠᱱᱤᱠ ᱠᱚ ᱱᱟᱦᱟᱜ ᱠᱚ ᱦᱤᱡᱩᱜᱼᱟ ᱦᱚᱲ᱾ ᱟᱫᱚ ᱱᱚᱰᱮ ᱫᱚᱢᱮ ᱠᱚ ᱵᱷᱤᱲᱚᱜᱼᱟ ᱱᱟᱦᱟᱜ᱾ ᱚᱸᱰᱮ ᱧᱮᱞ ᱠᱚᱵᱤᱱ, ᱵᱮᱥ ᱴᱷᱤᱠ ᱧᱮᱞ ᱠᱚᱵᱤᱱ᱾ ᱱᱟᱰᱮ ᱩᱱᱠᱩ ᱯᱮᱭᱟ ᱢᱮᱱᱟᱜ ᱠᱚᱣᱟ᱾ ᱵᱩᱥᱟᱹᱜ ᱠᱚᱦᱚᱸ ᱢᱮᱱᱟᱜ ᱠᱚᱣᱟ ᱡᱟᱹᱱᱤᱡ ᱠᱷᱟᱱ᱾ ᱦᱳᱭ᱾ ᱟᱨ ᱱᱚᱜᱼᱚᱭ ᱢᱤᱫᱴᱤᱡ ᱪᱮᱫ ᱫᱟᱨᱮ ᱱᱚᱜᱼᱚ ᱱᱚᱣᱟ ᱠᱚᱨᱮ ᱦᱚᱸ ᱱᱚᱜᱼᱚᱭ ᱟᱹᱰᱤ ᱜᱟᱱ, ᱱᱚᱣᱟ ᱦᱚᱸ ᱡᱟᱹᱱᱤᱡ ᱨᱟᱱ ᱨᱮ ᱞᱟᱜᱟᱜ ᱜᱮᱭᱟ᱾ ᱨᱟᱱ ᱨᱮ ᱞᱟᱜᱟᱜᱼᱟ᱾ ᱟᱵᱚ ᱫᱚ ᱦᱳᱭᱛᱳ᱾ ᱪᱮᱫ ᱠᱚ? ᱱᱚᱣᱟ ᱠᱚᱢᱟ ᱵᱟᱵᱚ ᱵᱟᱲᱟᱭᱟ᱾ ᱚᱱᱟ ᱜᱮᱛᱚ, ᱦᱳᱭ᱾ ᱫᱩᱥᱯᱨᱟᱯᱯᱚ ᱫᱟᱨᱮ ᱠᱚ ᱢᱮᱱᱟᱜᱼᱟ, ᱦᱮᱸ? ᱦᱳᱭ, ᱦᱳᱭ᱾ ᱡᱟᱦᱟᱸ ᱵᱟᱝ ᱧᱟᱢᱚᱜᱼᱟ, ᱡᱟᱦᱟᱸ ᱠᱚ ᱵᱟᱝ ᱧᱟᱢᱚᱜᱼᱟ, ᱚᱱᱟ ᱠᱚ᱾ ᱱᱚᱜᱼᱚᱭ ᱱᱚᱰᱮ ᱧᱮᱞ ᱠᱚᱢ᱾ ᱪᱤᱱᱢᱩᱭ, ᱦᱟᱱᱟ ᱦᱟᱸᱰᱮ ᱦᱟᱹᱛᱤ ᱟᱨᱚ ᱢᱮᱱᱟᱜ ᱠᱚᱣᱟ᱾ ᱚᱠᱟᱨᱮ? ᱮ ᱵᱟᱵᱟ᱾ ᱦᱳᱭ, ᱦᱳᱭ, ᱦᱳᱭ᱾ ᱱᱟ, ᱱᱚᱰᱮ ᱵᱟᱨᱭᱟ ᱠᱤᱱ ᱦᱮᱡ ᱟᱠᱟᱱᱟ᱾ ᱦᱮᱸ᱾ ᱚ, ᱫᱚᱢᱮ᱾ ᱱᱩᱠᱤᱱ ᱛᱟᱨᱟ ᱧᱮᱞ ᱧᱟᱢ, ᱫᱚᱢᱮ ᱦᱟᱹᱛᱤ᱾ ᱟᱥᱚᱞ ᱨᱮ ᱡᱚᱛᱚ ᱠᱚ ᱵᱚᱱ ᱧᱮᱞ ᱠᱮᱫ ᱠᱚᱣᱟ, ᱦᱮᱸ᱾ ᱦᱳᱭ, ᱦᱳᱭ᱾ ᱱᱚᱰᱮ ᱵᱟᱨᱭᱟ᱾ ᱱᱚᱣᱟ ᱫᱚ ᱟᱥᱚᱞ ᱨᱮ ᱱᱚᱣᱟ ᱫᱚ ᱵᱮᱱᱟᱣᱟᱜ ᱛᱚ ᱛᱷᱤᱨ ᱟᱠᱟᱱᱟ ᱠᱚ᱾ ᱚᱱᱟ ᱜᱮᱛᱚ ᱰᱟᱴᱟ ᱵᱟᱠᱷᱟᱱ ᱫᱚᱢᱮ ᱢᱟᱱᱮ ᱵᱤᱨ ᱨᱮ ᱡᱟᱦᱟᱸ ᱞᱮᱠᱟ ᱠᱚ ᱛᱟᱦᱮᱸᱱᱟ, ᱡᱟᱦᱟᱸ ᱛᱤᱱᱟᱹᱜ ᱵᱚ ᱫᱟᱹᱲ ᱠᱮᱭᱟ ᱪᱮ, ᱦᱮᱸ᱾ ᱚᱱᱠᱟ ᱜᱮᱠᱚ ᱵᱮᱱᱟᱣ ᱟᱠᱟᱫ ᱠᱚᱣᱟ ᱵᱤᱨ ᱨᱮ ᱞᱮᱠᱟ ᱜᱮ᱾ ᱟᱨ ᱱᱟᱸᱰᱮ ᱢᱤᱫᱴᱮᱡ ᱤᱭᱟᱹ ᱠᱚ ᱵᱮᱱᱟᱣ ᱟᱠᱟᱫᱮᱭᱟ, ᱱᱩᱭ ᱫᱚ ᱢᱤᱫᱴᱮᱡ ᱫᱚ ᱵᱟᱝ, ᱵᱟᱨᱭᱟ ᱟᱹᱠᱤᱱ᱾ ᱵᱟᱨᱭᱟ ᱟᱹᱠᱤᱱ᱾ ᱡᱤᱞ᱾ ᱡᱤᱞ᱾ ᱦᱮᱸ ᱛᱚ᱾ ᱡᱤᱞ ᱠᱚ ᱵᱮᱱᱟᱣ ᱟᱠᱟᱫ ᱠᱤᱱᱟ᱾ ᱦᱟᱹᱲᱩ᱾ ᱟᱨ ᱱᱩᱠᱩ ᱦᱟᱹᱲᱩ, ᱦᱮᱸ? ᱱᱩᱠᱩ ᱫᱚ ᱵᱮᱱᱟᱣ ᱠᱚᱫᱚ ᱠᱚ ᱵᱟᱝ ᱠᱟᱱᱟ᱾ ᱦᱮᱸ ᱛᱚ, ᱱᱩᱭ ᱟᱹᱰᱤ ᱫᱚ ᱥᱟᱸᱜᱮ ᱢᱮᱱᱟᱜ ᱠᱚᱣᱟ᱾ ᱦᱮᱸ, ᱱᱩᱭ ᱢᱤᱫᱴᱮᱡ ᱮᱠᱞᱟ ᱜᱮ, ᱱᱩᱭ ᱫᱚ, ᱦᱮᱸ? ᱦᱮᱸ᱾ ᱟᱨ ᱦᱟᱹᱱᱠᱩ ᱟᱹᱰᱤ ᱥᱟᱸᱜᱮ ᱚᱱᱛᱮ ᱫᱚ, ᱦᱮᱸ? ᱫᱮᱞᱟ ᱱᱟᱦᱟᱜ ᱩᱱᱠᱩ ᱥᱩᱨ ᱵᱚ ᱪᱟᱞᱟᱜᱼᱟ᱾ ᱧᱮᱞ ᱠᱚᱵᱤᱱ, ᱱᱩᱠᱩ ᱫᱚ, ᱟᱵᱚ ᱠᱚ ᱧᱮᱞᱮᱫ ᱵᱚᱱᱟ᱾ ᱱᱩᱠᱩ ᱫᱚ ᱵᱮᱱᱟᱣ ᱠᱚᱫᱚ ᱠᱚ ᱵᱟᱝ ᱠᱟᱱᱟ, ᱧᱮᱞ ᱠᱚᱵᱤᱱ᱾ ᱦᱮᱸ ᱛᱚ᱾ ᱱᱩᱭ ᱛᱚᱨᱟ ᱪᱮᱛᱟᱱ ᱨᱮ ᱢᱤᱫᱴᱟᱝ ᱫᱟᱨᱮ ᱨᱮ᱾ ᱫᱟᱨᱮ ᱨᱮ ᱫᱮᱡ ᱟᱠᱟᱱᱟ, ᱦᱮᱸ᱾ ᱟᱨᱦᱚᱸ ᱱᱩᱭ ᱛᱚᱨᱟ ᱚᱠᱟ ᱥᱮᱱᱮ ᱠᱚᱭᱚᱜᱮᱜᱼᱟ, ᱱᱚᱛᱮ ᱦᱚᱸᱭ ᱠᱚᱭᱚᱜᱮᱜᱼᱟ, ᱩᱱᱤ ᱪᱮᱛᱟᱱᱮ ᱠᱚᱭᱚᱜᱮᱜᱼᱟ᱾ ᱱᱩᱭ ᱛᱚᱨᱟ᱾ ᱟᱵᱚ ᱦᱚᱯᱚᱱ, ᱦᱟᱱᱮ ᱯᱮᱭᱟ ᱯᱩᱱᱭᱟ ᱦᱚᱯᱚᱱ ᱢᱮᱱᱟᱜ ᱠᱚᱣᱟ ᱚᱸᱰᱮ᱾ ᱪᱮᱫ ᱠᱚ ᱠᱷᱮᱞ ᱡᱚᱝ ᱠᱟᱱᱟ? ᱦᱳᱭ᱾ ᱦᱟᱹᱱᱠᱩ, ᱦᱟᱹᱱᱠᱩ, ᱧᱮᱞ ᱠᱚᱢ᱾ ᱦᱚᱸ, ᱦᱚᱸ, ᱦᱚᱸ᱾ ᱟᱹᱰᱤ ᱴᱷᱤᱠ᱾ ᱟᱹᱰᱤ ᱴᱷᱤᱠ, ᱦᱮᱸ᱾ ᱱᱤᱛᱚᱜ ᱫᱟᱜ ᱮ ᱛᱷᱤᱨ ᱟᱠᱟᱜᱼᱟ᱾ ᱦᱮᱸ᱾ ᱟᱨ ᱠᱚᱱᱚᱠ ᱫᱩᱨᱜᱟ ᱢᱚᱱᱫᱤᱨ ᱱᱚᱜᱼᱚᱭ ᱞᱮ ᱥᱮᱴᱮᱨ ᱮᱱᱟ᱾ ᱟᱨ ᱟᱹᱰᱤᱜᱟᱱ ᱚᱱᱠᱟ ᱜᱮ ᱦᱚᱲ ᱠᱚᱠᱚ ᱦᱮᱡ ᱵᱟᱲᱟ ᱟᱠᱟᱱᱟ ᱫᱟᱜ ᱛᱷᱤᱨ ᱛᱮ᱾ ᱟᱫᱚ ᱱᱩᱠᱩ ᱠᱚ ᱧᱮᱞ ᱧᱟᱢᱚᱜ ᱠᱟᱱᱟ ᱠᱚ ᱱᱚᱣᱟ ᱠᱚᱨᱮ᱾ ᱱᱩᱭ ᱫᱚ ᱮᱠᱞᱟ ᱜᱮ ᱫᱩᱲᱩᱵ ᱠᱟᱱᱟ, ᱱᱩᱭ ᱫᱚ᱾ ᱮᱠᱞᱟ ᱜᱮ ᱫᱩᱲᱩᱵ ᱠᱟᱱᱟᱭ᱾ ᱦᱮᱸ᱾ ᱠᱚᱭᱚᱜ ᱮᱫᱟᱭ᱾ ᱠᱚᱭᱚᱜ ᱮᱫᱟᱭ᱾ ᱦᱮᱸ ᱛᱚ᱾ ᱟᱹᱰᱤ ᱱᱟᱯᱟᱭ᱾ ᱦᱮᱸ, ᱚᱱᱮ ᱚᱱᱟ ᱫᱚᱠᱟᱱ ᱵᱤᱱ ᱧᱮᱞ ᱧᱟᱢᱮᱜᱼᱟ, ᱢᱟᱹᱭ? ᱦᱮᱸ, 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 ᱦᱮᱸ᱾ ᱚᱱᱮ ᱚᱸᱰᱮ ᱫᱚ ᱚᱱᱟ ᱵᱚᱸᱜᱟ ᱥᱟᱢᱟᱱ ᱠᱚ ᱟᱹᱠᱷᱨᱤᱧᱚᱜᱼᱟ᱾ ᱚ, ᱟᱪᱪᱷᱟ, ᱟᱪᱪᱷᱟ᱾ ᱦᱳᱭ, ᱟᱫᱚ ᱟᱵᱚ ᱥᱟᱶᱛᱟ ᱨᱮᱱᱟᱜ ᱢᱟ ᱵᱚᱸᱜᱟ ᱵᱩᱨᱩ ᱢᱟ ᱵᱟᱝ ᱠᱟᱱᱟ᱾ ᱦᱮᱸ᱾ ᱦᱳᱭ᱾ ᱟᱫᱚ ᱛᱚᱵᱩ ᱫᱟᱬᱟᱱ ᱞᱮᱠᱟ ᱛᱚ ᱦᱳᱭ, ᱫᱟᱬᱟᱱ ᱞᱮᱠᱟ ᱜᱮᱵᱚᱱ ᱦᱤᱡᱩᱜ ᱠᱟᱱᱟ᱾ ᱦᱮᱡ ᱟᱠᱟᱱᱟ᱾ ᱦᱮᱸ᱾ ᱟᱨ ᱢᱩᱴᱷᱟᱹᱱ ᱠᱟᱱᱟ ᱢᱤᱫᱴᱮᱱ᱾ ᱱᱚᱣᱟ ᱫᱚ ᱥᱚ ᱯᱤᱥ ᱞᱮᱠᱟ ᱜᱮᱠᱚ ᱫᱚᱦᱚ ᱟᱠᱟᱫᱼᱟ᱾ ᱟᱪᱪᱷᱟ᱾ ᱦᱮᱸ, ᱥᱚ ᱯᱤᱥ ᱞᱮᱠᱟ ᱜᱮᱠᱚ ᱫᱚᱦᱚ ᱟᱠᱟᱫᱼᱟ᱾ ᱦᱮᱸ᱾ ᱟᱨ ᱱᱚᱜᱼᱚ ᱱᱚᱣᱟ ᱠᱟᱱᱟ ᱫᱩᱨᱜᱟ ᱢᱚᱱᱫᱤᱨ᱾ ᱦᱮᱸ᱾ ᱟᱪᱪᱷᱟ᱾ ᱱᱚᱣᱟ ᱫᱚ ᱢᱟᱨᱮᱱᱟᱜ ᱜᱮ ᱠᱟᱱᱟ ᱥᱮ ᱱᱟᱣᱟᱱᱟᱜ ᱠᱚ ᱵᱮᱱᱟᱣ ᱠᱮᱫᱟ? ᱱᱚᱣᱟ ᱫᱚ ᱱᱟᱣᱟᱱᱟᱜ ᱠᱟᱱᱟ᱾ ᱱᱟᱣᱟᱱᱟᱜ ᱠᱟᱱᱟ᱾ ᱟᱪᱪᱷᱟ᱾ ᱢᱟᱨᱮᱱᱟᱜ ᱫᱚ ᱡᱟᱹᱱᱤᱡ ᱦᱟᱱᱮ ᱦᱟᱱᱟᱴᱟᱜ᱾ ᱦᱳᱭ, ᱦᱳᱭ᱾ ᱢᱟᱨᱮᱭᱟᱜ ᱫᱚ ᱦᱟᱱᱟᱴᱟᱜ᱾ ᱚ, ᱚᱱᱮ ᱚᱸᱰᱮ ᱢᱮᱱᱟᱜ ᱫᱚ᱾ ᱦᱮᱸ, ᱦᱮᱸ, ᱚᱱᱮ᱾ ᱦᱮᱸ᱾ ᱦᱳᱭ, ᱱᱚᱜᱼᱚᱭ ᱛᱟᱨᱟ᱾ ᱟᱪᱪᱷᱟ᱾ ᱚᱱᱟ ᱡᱷᱩᱯ ᱡᱷᱟᱲ ᱱᱤᱛ ᱦᱮᱸ, ᱞᱟᱸᱜᱟᱭᱮᱱᱟ ᱵᱚᱱ ᱛᱚ᱾ ᱟᱹᱰᱤ ᱡᱷᱟᱹᱞ ᱜᱮ ᱛᱟᱲᱟᱢ ᱦᱩᱭᱱᱟ ᱥᱮ᱾ ᱦᱮᱸ, ᱠᱟᱹᱴᱤᱡ ᱵᱚᱱ ᱡᱤᱨᱟᱹᱣ ᱞᱮᱱ ᱜᱮ ᱫᱟᱹᱭ᱾ ᱡᱤᱨᱟᱹᱣ ᱞᱮᱱ ᱜᱮᱵᱚᱱ᱾ ᱦᱳᱭ᱾ ᱱᱚᱣᱟ ᱫᱚ ᱡᱤᱨᱟᱹᱣ ᱚᱲᱟᱜ ᱱᱚᱝᱠᱟ ᱜᱮᱠᱚ ᱵᱮᱱᱟᱣ ᱠᱟᱜᱼᱟ᱾ ᱛᱤᱱᱟᱹᱜ ᱢᱚᱡᱽ, ᱦᱳᱭ, ᱦᱮᱸ? ᱦᱳᱭ᱾ ᱱᱚᱝᱠᱟ ᱜᱮᱠᱚ ᱵᱮᱱᱟᱣ ᱠᱟᱜᱼᱟ, ᱦᱮᱸ᱾ ᱦᱟᱸᱰᱮ ᱱᱟᱰᱮ ᱡᱤᱨᱟᱹᱣ ᱵᱟᱠᱷᱨᱟ᱾ ᱟᱪᱪᱷᱟ᱾ ᱟᱨ ᱱᱚᱣᱟ ᱛᱟᱭᱚᱢ ᱦᱟᱸᱜ ᱵᱚᱱ ᱥᱮᱱᱚᱜᱼᱟ, ᱚᱱᱛᱮ ᱨᱮ ᱵᱳᱴᱤᱝ ᱟᱠᱚ, ᱢᱟᱱᱮ ᱰᱚᱸᱜᱟ, ᱰᱚᱸᱜᱟ, ᱰᱚᱸᱜᱟ᱾ ᱰᱚᱸᱜᱟ᱾ ᱰᱚᱸᱜᱟ ᱨᱮᱵᱚᱱ ᱫᱮᱡᱚᱜᱼᱟ, ᱵᱟᱝ? ᱰᱚᱸᱜᱟ ᱨᱮᱵᱚᱱ ᱫᱮᱡᱚᱜᱼᱟ᱾ ᱟᱪᱪᱷᱟ, ᱟᱪᱪᱷᱟ, ᱰᱚᱸᱜᱟ ᱨᱮᱵᱚᱱ ᱫᱮᱡᱚᱜᱼᱟ, ᱚᱱᱟ ᱵᱚᱱ ᱧᱮᱞ ᱧᱚᱜᱟ᱾ ᱟᱪᱪᱷᱟ, ᱦᱮᱸ᱾ ᱪᱮᱫ ᱞᱮᱠᱟ? ᱴᱷᱤᱠ᱾ ᱡᱤᱨᱟᱹᱣ ᱴᱷᱮᱱ ᱫᱚ ᱤᱱᱟᱹᱜ ᱜᱮᱵᱚ ᱡᱤᱨᱟᱹᱜᱼᱟ᱾ ᱫᱟᱜ ᱠᱚᱭ ᱛᱷᱤᱨ ᱠᱮᱜᱼᱟ᱾ ᱟᱪᱪᱷᱟ, ᱪᱚᱞᱚ᱾ ᱟᱨ ᱢᱤᱫᱴᱟᱝ ᱡᱤᱱᱤᱥ ᱤᱧ ᱫᱮᱠᱷᱟᱣ ᱟᱵᱤᱱᱟ᱾ ᱦᱳᱭ, ᱦᱳᱭ᱾ ᱱᱚᱛᱮ ᱫᱚ ᱱᱚᱰᱮ ᱢᱟᱱᱮ ᱚᱱᱟ ᱰᱷᱚᱸᱜᱟ ᱠᱚ ᱞᱟᱲᱟᱣᱟ᱾ ᱟᱪᱪᱷᱟ᱾ ᱟᱫᱚ ᱚᱱᱟ ᱠᱚᱲ ᱨᱮᱱᱟᱜ ᱰᱷᱚᱸᱜᱟ ᱠᱟᱱ ᱜᱮᱭᱟ᱾ ᱦᱮᱸ᱾ ᱟᱨ ᱱᱤᱛᱚᱜ ᱢᱟ ᱫᱟᱜ ᱟᱠᱟᱱ᱾ ᱳ ᱦᱟᱭ, ᱱᱚᱣᱟ ᱠᱚ ᱵᱚᱱᱫᱚ ᱟᱠᱟᱫᱟ᱾ ᱱᱚᱣᱟ ᱢᱟᱠᱚ ᱵᱚᱱᱫ ᱟᱠᱟᱫ᱾ ᱱᱚᱰᱮ ᱫᱚ ᱫᱟᱹᱭ, ᱞᱟᱦᱟᱛᱮ ᱱᱚᱝᱠᱟ ᱰᱷᱚᱸᱜᱟ, ᱢᱟᱱᱮ ᱡᱚᱠᱷᱚᱱ ᱵᱤᱨ ᱥᱳᱲᱮ ᱠᱚᱠᱚ ᱦᱤᱡᱩᱜᱼᱟ, ᱩᱱ ᱡᱚᱠᱷᱚᱱ ᱠᱚ ᱱᱚᱣᱟ ᱠᱚ ᱛᱟᱦᱮᱸ, ᱤᱭᱟᱹᱭᱟᱠᱚ, ᱦᱳᱭ, ᱵᱟᱝ? ᱦᱳᱭ, ᱞᱟᱜᱟᱣ ᱟᱠᱚ᱾ ᱦᱳᱭ, ᱦᱳᱭ᱾ ᱱᱤᱛᱚᱜ ᱫᱚ ᱫᱟᱜ ᱡᱟᱹᱯᱩᱫ ᱱᱤᱛᱚᱜ ᱫᱚ ᱫᱟᱜ ᱡᱟᱹᱯᱩᱫ ᱛᱮ ᱟᱫᱚ ᱠᱚ ᱵᱟᱠᱚ ᱪᱟᱹᱞᱩᱭᱮᱫᱼᱟ᱾ ᱰᱚᱸᱜᱟ ᱠᱚᱦᱚᱸ ᱡᱚᱛᱚ ᱩᱞᱴᱟᱹᱣ ᱟᱠᱟᱱᱟ, ᱠᱚᱪᱮ ᱟᱠᱟᱱᱟ᱾ ᱟᱨ ᱱᱚᱜᱼᱚᱭ ᱫᱟᱜ ᱢᱮᱱᱟᱜᱼᱟ ᱚᱸᱰᱮ, ᱚᱱᱟ ᱯᱩᱠᱷᱨᱤ ᱨᱮᱜᱮ ᱵᱟᱝ? ᱯᱩᱠᱷᱨᱤ ᱨᱮ ᱫᱟᱜ ᱢᱮᱱᱟᱜᱼᱟ ᱚᱸᱰᱮ᱾ ᱟᱪᱪᱷᱟ, ᱦᱳᱭ ᱛᱚ᱾ ᱫᱮᱞᱟ ᱤᱱᱠᱟᱹ ᱜᱮ ᱱᱚᱰᱮ ᱫᱚ ᱟᱫᱚ ᱱᱤᱭᱟᱹ ᱫᱷᱟᱣ ᱫᱚ᱾ ᱦᱮᱡ ᱠᱟᱱᱟ᱾ ᱦᱚᱸ, ᱟᱨ ᱤᱭᱟᱹ ᱢᱟᱹᱭ ᱦᱚᱸ᱾ ᱡᱚᱦᱟᱨ, ᱤᱧ ᱫᱚ ᱢᱟᱞᱚᱛᱤ ᱦᱮᱢᱵᱨᱚᱢ, ᱤᱧ ᱛᱟᱦᱮᱱᱤᱧ ᱱᱚᱰᱮ ᱜᱮ, ᱡᱷᱟᱲᱜᱨᱟᱢ ᱨᱮᱜᱮᱧ ᱛᱟᱦᱮᱱ ᱜᱮᱭᱟ᱾ ᱤᱧᱟᱹᱜ ᱫᱤᱥᱚᱢ ᱚᱲᱟᱜ ᱫᱚ ᱨᱟᱭᱯᱩᱨ, ᱥᱤᱨᱳᱢᱚᱱᱤᱯᱩᱨ᱾ ᱟᱫᱚ ᱱᱚᱰᱮ ᱜᱤᱧ ᱛᱟᱦᱮᱱᱟ ᱠᱟᱹᱢᱤ ᱠᱷᱟᱹᱛᱤᱨ᱾ ᱦᱚᱞᱟ ᱡᱟᱦᱟᱸ ᱯᱨᱳᱜᱨᱟᱢ ᱦᱩᱭᱱᱟ, ᱚᱸᱰᱮᱧ ᱥᱮᱱ ᱞᱮᱱ ᱛᱟᱦᱮᱸᱜᱼᱟ᱾ ᱩᱱᱤ ᱥᱟᱞᱟᱜ ᱫᱮᱠᱷᱟ ᱦᱩᱭᱱᱟ, ᱟᱢ ᱥᱟᱞᱟᱜ ᱫᱮᱠᱷᱟ ᱦᱩᱭᱱᱟ, ᱟᱫᱚ ᱜᱟᱞᱢᱟᱨᱟᱣ ᱦᱩᱭᱱᱟ᱾ ᱜᱟᱛᱮ ᱠᱚᱛᱮ ᱵᱚᱱ ᱦᱮᱡ ᱮᱱᱟ ᱫᱟᱬᱟᱱ, ᱢᱤᱫ ᱛᱮᱜᱮ ᱵᱚᱱ ᱦᱮᱡ ᱮᱱᱟ, ᱵᱷᱟᱜᱮ ᱜᱮᱵᱚᱱ ᱫᱟᱬᱟᱭᱮᱫᱟ᱾ ᱪᱚᱞᱚ ᱵᱚᱱ ᱧᱮᱞ ᱛᱟᱦᱚᱞᱮ ᱰᱩᱞᱩᱝ ᱜᱟᱰᱟ᱾ ᱦᱮᱸ, ᱟᱨ ᱢᱟᱱᱮ ᱡᱟᱦᱟᱸᱭ ᱟᱵᱚᱨᱮᱱ ᱱᱚᱜᱼᱚᱭ ᱟᱭᱳ ᱟᱲᱟᱝ ᱯᱟᱦᱴᱟ ᱠᱷᱚᱱ ᱡᱟᱦᱟᱸᱭ ᱠᱚ ᱱᱚᱜᱼᱚᱭ ᱠᱚ ᱧᱮᱞ ᱥᱟᱸᱜᱮᱭᱮᱫ ᱛᱟᱵᱚᱱᱟ, ᱥᱟᱱᱟᱢ ᱠᱚᱜᱮ ᱟᱭᱢᱟ ᱥᱟᱨᱦᱟᱣ᱾ ᱦᱮᱸ, ᱢᱟᱨᱟᱝ ᱠᱚᱫᱚ ᱜᱩᱱ ᱢᱟᱱᱟᱣ ᱡᱚᱦᱟᱨ ᱟᱨ ᱦᱩᱰᱤᱧ ᱠᱚᱫᱚ ᱥᱚᱦᱟᱜᱽ ᱫᱩᱞᱟᱹᱲ᱾ ᱦᱳᱭ᱾ ᱟᱞᱮ ᱱᱚᱜᱼᱚᱭ ᱞᱮ ᱦᱮᱡ ᱟᱠᱟᱱᱟ, ᱪᱤᱱᱢᱚᱭᱤ ᱫᱤ, ᱦᱮᱸ, ᱢᱟᱞᱚᱛᱤ ᱫᱤ, ᱤᱧ᱾ ᱧᱮᱞ, ᱡᱩᱫᱤ ᱟᱯᱮ ᱯᱮ ᱟᱹᱰᱤ ᱠᱩᱥᱤ ᱯᱮ ᱵᱩᱡᱟ, ᱢᱚᱡᱽ ᱯᱮ ᱵᱩᱡᱟ, ᱦᱮᱸ, ᱞᱟᱭᱤᱠ, ᱠᱚᱢᱮᱱᱴ, ᱥᱮᱭᱟᱨ ᱫᱚ ᱟᱞᱚᱯᱮ ᱦᱤᱲᱤᱧ ᱛᱟᱵᱚᱱᱟ᱾ ᱱᱤᱝᱠᱟᱹ ᱜᱮ, ᱦᱮᱸ᱾ ᱟᱨᱚ ᱛᱮᱦᱮᱧ ᱟᱨ ᱢᱤᱫᱴᱟᱝ ᱵᱟᱹᱵᱩ ᱵᱚ ᱠᱩᱞᱤ ᱞᱮᱜᱮ, ᱦᱮᱸ? ᱟᱪᱪᱷᱟ᱾ ᱱᱩᱭ ᱱᱚᱰᱮ ᱜᱮ ᱫᱟᱬᱟ ᱵᱟᱲᱟᱭ ᱠᱟᱱ ᱛᱟᱦᱮᱸᱫ, ᱟᱫᱚ ᱦᱚᱲ ᱦᱚᱲᱮ ᱧᱮᱞᱚᱜ ᱠᱟᱱᱟ᱾ ᱡᱚᱦᱟᱨ ᱜᱮ᱾ ᱦᱚᱞᱟ ᱱᱚᱰᱮ ᱤᱭᱟᱹ ᱨᱮ, ᱦᱟᱯᱮ ᱱᱟ ᱵᱟᱹᱵᱩ, ᱟᱢ ᱫᱚ ᱦᱚᱞᱟ ᱞᱤᱧ ᱧᱮᱞ ᱟᱠᱟᱫ ᱢᱮᱭᱟ᱾ ᱟᱪᱪᱷᱟ, ᱟᱪᱪᱷᱟ, ᱚᱱᱟ ᱯᱨᱳᱜᱨᱟᱢ ᱨᱮ᱾ ᱟᱫᱚ ᱡᱟᱦᱩ ᱛᱮᱦᱮᱧ ᱵᱚ ᱧᱟᱯᱟᱢ ᱮᱱᱟ᱾ ᱦᱳᱭ, ᱟᱹᱰᱤ ᱨᱟᱹᱥᱠᱟᱹ ᱠᱟᱛᱷᱟ᱾ ᱟᱫᱚ ᱛᱟᱦᱞᱮ ᱟᱢ ᱫᱚ ᱵᱟᱹᱵᱩ ᱚᱠᱟ ᱠᱷᱚᱱᱮᱢ ᱦᱮᱡ ᱟᱠᱟᱱᱟ? ᱟᱹᱞᱤᱧ ᱫᱚ ᱱᱟᱦᱟᱜ ᱧᱩᱛᱩᱢ ᱫᱚ ᱨᱚᱜᱷᱩᱱᱟᱛᱷ ᱢᱩᱨᱢᱩ ᱟᱨ ᱚᱲᱟᱜ ᱫᱚ ᱱᱟᱦᱟᱜ ᱵᱚᱦᱚᱲᱫᱟ ᱵᱞᱚᱠ ᱯᱟᱹᱴᱩᱣᱟ᱾ ᱟᱨ ᱛᱟᱦᱮᱱᱟᱞᱤᱧ ᱟᱹᱞᱤᱧ ᱫᱚ ᱵᱟᱹᱨᱯᱟᱫᱟ ᱨᱮ᱾ ᱟᱫᱚ ᱵᱟᱨ ᱦᱚᱲ ᱟᱹᱞᱤᱧ ᱡᱚᱴᱟᱣ ᱠᱟᱛᱮ ᱱᱚᱰᱮ ᱱᱟᱦᱟᱜ ᱡᱟᱦᱟᱸ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱥᱴᱟ ᱥᱮᱫ ᱠᱷᱚᱱᱟᱜ ᱱᱚᱣᱟ ᱡᱟᱦᱟᱸ ᱦᱮᱞᱢᱮᱞ ᱫᱚᱦᱚ ᱞᱮᱱᱟ, ᱚᱱᱟ ᱨᱮᱞᱤᱧ ᱥᱮᱞᱮᱫ ᱞᱮᱱᱟ᱾ ᱟᱨ ᱛᱮᱦᱮᱧ ᱱᱟᱦᱟᱜ ᱱᱚᱰᱮ ᱡᱷᱟᱲᱜᱨᱟᱢ ᱨᱮᱜᱮᱞᱤᱧ, ᱠᱟᱠᱟ ᱛᱟᱠᱚ ᱠᱚ ᱛᱟᱦᱮᱱᱟ, ᱚᱸᱰᱮᱞᱤᱧ ᱵᱟᱥᱟ ᱞᱮᱱᱟ᱾ ᱟᱨ ᱛᱮᱦᱮᱧ ᱫᱚ ᱱᱟᱦᱟᱜ ᱱᱚᱜᱼᱚ ᱱᱚᱰᱮ ᱱᱚᱜᱼᱚᱭ ᱰᱩᱞᱩᱝ ᱜᱟᱰᱟ ᱱᱟᱦᱟᱜ ᱱᱤᱛᱚᱜ ᱧᱮᱧᱮᱞ ᱵᱚᱱ ᱵᱚᱞᱚᱱ ᱠᱟᱱᱟ᱾ ᱟᱫᱚ ᱡᱟᱦᱟᱸ ᱜᱮᱵᱚᱱ ᱥᱮᱴᱮᱨ ᱟᱠᱟᱱ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱᱟᱜ ᱜᱩᱱᱢᱟᱱ ᱡᱚᱦᱟᱨ᱾ ᱡᱚᱦᱟᱨ, ᱡᱚᱦᱟᱨ᱾ ᱡᱚᱦᱟᱨ ᱜᱮ᱾ ᱟᱬᱜᱚ ᱞᱮᱱ ᱜᱮ ᱧᱮᱞᱟᱵᱚᱱ᱾ ᱟᱵᱚ ᱵᱚᱱ ᱧᱟᱯᱟᱢ ᱟᱠᱟᱱᱟ, ᱦᱮᱸ, ᱟᱹᱰᱤ ᱥᱟᱺᱜᱤᱧ ᱥᱟᱺᱜᱤᱧ ᱠᱷᱚᱱ ᱦᱮᱡ ᱠᱟᱛᱮ ᱱᱚᱜᱼᱚᱭ ᱵᱤᱦᱟᱨ, ᱵᱮᱝᱜᱚᱞ, ᱳᱰᱤᱥᱟ ᱨᱮᱱ ᱵᱚᱱ ᱧᱟᱯᱟᱢ ᱟᱠᱟᱱᱟ᱾ ᱡᱟᱭᱦᱳᱠ, ᱦᱳᱭ, ᱦᱳᱭ᱾ ᱱᱚᱣᱟ ᱛᱮᱦᱮᱧ ᱚᱱᱚᱞᱤᱭᱟᱹ ᱜᱟᱶᱛᱟ ᱜᱮ ᱯᱟᱞᱮ ᱛᱚ ᱡᱟᱣᱨᱟ ᱦᱚᱪᱚ ᱟᱠᱟᱫ ᱵᱚᱱᱟ᱾ ᱟᱹᱞᱤᱧ ᱳᱰᱤᱥᱟ ᱠᱷᱚᱱᱟᱜ, ᱟᱹᱵᱤᱱ ᱵᱟᱸᱠᱩᱲᱟ ᱠᱷᱚᱱᱟᱜ, ᱟᱨ ᱱᱩᱭ ᱫᱟᱹᱭ ᱡᱷᱟᱲᱜᱨᱟᱢ ᱠᱷᱚᱱᱟᱜ᱾ ᱡᱚᱛᱚ ᱜᱮ ᱟᱫᱚ ᱫᱮᱞᱟ ᱰᱩᱞᱩᱝ ᱜᱟᱰᱟ ᱵᱚᱱ ᱧᱮᱞ ᱞᱮᱜᱮ ᱪᱮᱫ ᱞᱮᱠᱟ ᱱᱚᱣᱟ ᱜᱟᱰᱟ ᱨᱮᱱᱟᱜ ᱪᱚᱞᱚ, ᱫᱟᱜ ᱠᱚ ᱪᱮᱫ ᱞᱮᱠᱟ ᱞᱤᱸᱜᱤ᱾ ᱤᱧ ᱫᱚ ᱪᱤᱱᱢᱚᱭ ᱢᱟᱨᱟᱱᱰᱤ᱾ ᱤᱧ ᱫᱚ ᱳᱰᱤᱥᱟ ᱨᱤᱱᱤᱡ ᱠᱟᱹᱱᱟᱹᱧ, ᱱᱤᱛᱚᱜ ᱫᱚ ᱵᱮᱝᱜᱚᱞ ᱨᱤᱧ ᱛᱟᱦᱮᱸ ᱠᱟᱱᱟ᱾ ᱟᱫᱚ ᱱᱚᱰᱮ ᱜᱤᱧ, ᱢᱟᱱᱮ, ᱳᱰᱤᱥᱟ ᱨᱤᱧ ᱦᱟᱨᱟᱭᱮᱱᱟ, ᱱᱤᱛᱚᱜ ᱵᱮᱝᱜᱚᱞ ᱨᱤᱧ ᱵᱩᱨᱩᱜ ᱠᱟᱱᱟ᱾ ᱟᱹᱰᱤ ᱱᱟᱯᱟᱭ᱾ ᱫᱮᱞᱟ ᱵᱚᱱ᱾ ᱦᱳᱭ᱾ ᱱᱚᱜᱼᱚᱭ ᱧᱮᱞ ᱵᱤᱱ, ᱦᱮᱸ? ᱱᱚᱰᱮ ᱵᱮᱥ ᱞᱮᱠᱟ ᱟᱬᱜᱚᱱ ᱢᱮ ᱢᱟᱹᱭ, ᱱᱚᱣᱟ ᱫᱚ ᱱᱚᱰᱮ, ᱱᱚᱛᱮ ᱠᱷᱚᱱ ᱱᱚᱜᱼᱚᱭ ᱞᱤᱸᱡᱤ ᱪᱟᱞᱟᱜ ᱠᱟᱱᱟ᱾ ᱛᱤᱱᱟᱹᱜ ᱫᱟᱜ ᱱᱚᱝᱠᱟᱛᱮ ᱧᱮᱞ ᱵᱤᱱ, ᱱᱚᱜᱼᱚᱭ ᱦᱟᱱᱮ ᱦᱟᱱᱛᱮ ᱫᱷᱟᱹᱵᱤᱡ, ᱦᱟᱱᱛᱮ ᱟᱹᱰᱤ ᱡᱷᱟᱹᱞ ᱪᱟᱞᱟᱣ ᱟᱠᱟᱱᱟ᱾ ᱟᱨᱦᱚᱸ ᱱᱟᱜ ᱦᱟᱱᱛᱮ ᱠᱷᱚᱱ ᱵᱚᱱ ᱧᱮᱞᱟ, ᱚᱸᱰᱮ ᱚᱱᱟ ᱡᱟᱦᱟᱸ ᱨᱮ ᱯᱟᱨᱚᱢᱚᱜ ᱠᱟᱱᱟ, ᱚᱱᱟ ᱛᱚᱯᱚᱞ, ᱚᱱᱮ ᱚᱸᱰᱮ ᱱᱟᱦᱟᱜ ᱵᱚᱱ ᱧᱮᱞᱟ, ᱚᱸᱰᱮ ᱪᱮᱫ ᱞᱮᱠᱟ ᱠᱚ ᱛᱚᱞ ᱟᱠᱟᱜᱼᱟ᱾ ᱮᱱᱠᱷᱟᱱ ᱫᱮᱞᱟ ᱵᱚ ᱨᱩᱣᱟᱹᱲ ᱞᱮᱱ ᱜᱮ᱾ ᱟᱫᱚ ᱱᱤᱛᱚᱜ ᱫᱟᱜ ᱮ ᱡᱟᱹᱲᱤ ᱠᱮᱜᱼᱟ᱾ ᱢᱤᱫ ᱱᱚᱰᱮ ᱜᱮ ᱫᱟᱜ ᱮ ᱛᱷᱤᱨ ᱞᱮᱜᱼᱟ, ᱡᱟᱹᱦᱩ, ᱵᱟᱵᱟᱨᱮ᱾ ᱪᱮᱫ ᱞᱮᱠᱟ ᱞᱮᱸᱜᱮᱫ ᱞᱮᱸᱜᱮᱫ ᱥᱚᱠᱚᱲ ᱵᱚᱠᱚᱲ ᱫᱟᱜ᱾ ᱦᱮᱸ? ᱠᱷᱟᱹᱞᱤ ᱞᱮᱸᱜᱮᱫ ᱫᱟᱜ ᱵᱚᱦᱮᱞ ᱪᱟᱞᱟᱜ ᱠᱟᱱᱟ᱾ ᱟᱨᱚ ᱜᱟᱰᱟ ᱵᱚᱱ ᱧᱮᱞᱟ ᱦᱟᱱᱛᱮ ᱨᱮ᱾ ᱟᱪᱪᱷᱟ, ᱪᱚᱞᱚ᱾ ᱟᱹᱰᱤ, ᱟᱹᱰᱤ ᱪᱮᱦᱨᱟ᱾ ᱚᱸᱰᱮ ᱡᱟᱦᱟᱸ, ᱱᱚᱣᱟ ᱜᱟᱰᱟ ᱜᱮ ᱦᱟᱱᱛᱮ ᱪᱟᱞᱟᱣ ᱟᱠᱟᱱᱟ᱾ ᱚ, ᱱᱚᱜᱼᱚᱭ ᱡᱟᱦᱟᱸ ᱰᱩᱞᱩᱝ ᱜᱟᱰᱟ ᱵᱚᱱ ᱧᱮᱞ ᱠᱮᱫᱟ, ᱚᱱᱟ? ᱦᱳᱭ, ᱦᱳᱭ᱾ ᱱᱚᱣᱟ ᱜᱮ ᱞᱤᱸᱜᱤ ᱥᱮᱱ ᱟᱠᱟᱱᱟ, ᱵᱟᱝ? ᱞᱤᱸᱜᱤ ᱥᱮᱱ ᱟᱠᱟᱱᱟ᱾ ᱟᱫᱚ ᱨᱩᱣᱟᱹᱲ ᱞᱮᱱ ᱜᱮᱵᱚᱱ ᱫᱮᱞᱟ ᱛᱟᱦᱞᱮ᱾ ᱦᱳᱭ ᱛᱚ᱾ ᱛᱟᱦᱞᱮ ᱧᱮᱞ ᱞᱮᱜᱮ ᱵᱚᱱ᱾ ᱪᱚᱞᱚ ᱧᱮᱞ ᱞᱮᱜᱮ ᱵᱚᱱ ᱦᱟᱸᱰᱮ᱾ ᱵᱮᱥ, ᱵᱮᱥ, ᱴᱷᱤᱠ᱾ ᱪᱟᱵᱟᱭᱮᱱᱟ᱾ ᱱᱤᱛᱚᱜ ᱫᱚ ᱱᱟᱜ ᱚᱰᱚᱠ ᱪᱟᱞᱟᱜ ᱠᱟᱱᱟ᱾ ᱱᱚᱜᱼᱚᱭ ᱱᱚᱰᱮ ᱜᱮᱴ ᱢᱮᱱᱟᱜᱼᱟ᱾ ᱟᱫᱚ ᱚᱠᱟᱭᱮᱱᱟ ᱠᱚ? ᱟᱨ ᱱᱚᱜᱼᱚᱭ ᱛᱚᱨᱟ ᱰᱩᱞᱩᱝ ᱜᱟᱰᱟ᱾ ᱟᱨ ᱦᱮᱸ ᱛᱚ, ᱱᱚᱜᱼᱚᱭ᱾ ᱪᱮᱫ ᱞᱮᱠᱟ ᱫᱟᱜ ᱥᱚᱠᱚᱲ ᱵᱚᱠᱚᱲᱚᱜ ᱠᱟᱱᱟ᱾ ᱦᱮᱸ, ᱮᱠᱵᱟᱨᱮ ᱱᱟᱹᱭ ᱯᱮᱨᱮᱡ ᱞᱟᱞᱮ ᱪᱟᱯᱮ᱾ ᱱᱚᱰᱮ ᱠᱟᱹᱴᱤᱡ ᱵᱚᱱ ᱧᱮᱞ ᱧᱚᱜ ᱞᱮᱜᱮ᱾ ᱧᱮᱞ ᱧᱚᱜ ᱟᱵᱚᱱ ᱟᱬᱜᱚ ᱠᱟᱛᱮ, ᱦᱮᱸ? ᱦᱳᱭ᱾ ᱪᱚᱞᱚ ᱵᱚᱱ ᱠᱟᱹᱴᱤᱡ ᱵᱚᱱ ᱧᱮᱞ ᱠᱟᱜ ᱜᱮ᱾ ᱦᱮᱸ᱾ ᱧᱮᱞ ᱠᱟᱜ ᱜᱮᱵᱚᱱ᱾ ᱟᱨ ᱱᱚᱣᱟ ᱱᱟᱹᱭ ᱪᱮᱛᱟᱱ ᱨᱮ ᱟᱹᱰᱤ ᱞᱮᱠᱟᱱ ᱱᱚᱝᱠᱟ ᱠᱟᱛᱷᱟ ᱠᱟᱹᱦᱱᱤ ᱜᱟᱢᱟᱢ ᱠᱚ ᱢᱮᱱᱟᱜᱼᱟ᱾ ᱠᱚᱵᱤ ᱠᱚᱠᱚ ᱚᱞ ᱟᱠᱟᱫᱟ ᱱᱚᱣᱟ ᱪᱮᱛᱟᱱ ᱨᱮ᱾ ᱚᱞ ᱟᱠᱟᱫᱟ᱾ ᱱᱚᱜᱼᱚᱭ ᱱᱚᱰᱮ ᱧᱮᱞ ᱢᱮᱥᱮ ᱪᱮᱫ ᱞᱮᱠᱟ ᱥᱚᱠᱚᱲ ᱵᱚᱠᱚᱲᱚᱜ ᱠᱟᱱᱟ᱾ ᱦᱮᱸ᱾ ᱦᱮᱸ᱾ ᱟᱨ ᱱᱚᱜᱼᱚᱭ ᱡᱮ ᱨᱳᱦᱤᱱᱤ ᱥᱮᱱ ᱡᱟᱦᱟᱸ ᱜᱟᱰᱟ ᱵᱟᱝᱟ? ᱦᱮᱸ, ᱦᱮᱸ᱾ ᱚᱱᱟ ᱦᱚᱸ ᱚᱸᱰᱮ ᱱᱚᱣᱟ ᱜᱮ ᱪᱟᱞᱟᱣ ᱞᱤᱸᱜᱤ ᱢᱮᱥᱟᱣ ᱟᱠᱟᱱᱟ᱾ ᱦᱳᱭ, ᱦᱳᱭ᱾ ᱟᱫᱚ ᱱᱚᱣᱟ ᱜᱟᱰᱟ ᱜᱮ, ᱦᱮᱸ᱾ ᱱᱚᱛᱮ ᱫᱚ ᱰᱩᱞᱩᱝ ᱠᱚ ᱢᱮᱛᱟᱜᱟᱜ ᱠᱟᱱᱟ᱾ ᱦᱮᱸ᱾ ᱠᱤᱱᱛᱩ ᱱᱚᱣᱟ ᱜᱟᱰᱟ ᱫᱚ ᱫᱚᱲᱚᱝ ᱱᱟᱹᱭ ᱵᱚᱱ ᱢᱮᱛᱟᱜᱼᱟ᱾ ᱚ, ᱦᱳᱭ, ᱦᱳᱭ, ᱫᱚᱲᱚᱝ᱾ ᱫᱚᱲᱚᱝ ᱜᱮ ᱟᱫᱚ ᱫᱤᱠᱩ ᱛᱮᱫᱚ ᱚᱸᱰᱮ ᱜᱮ ᱞᱤᱸᱜᱤ ᱢᱮᱥᱟᱣ ᱠᱟᱱᱟ ᱡᱟᱦᱟᱸ ᱴᱷᱮᱡ, ᱚᱸᱰᱮ ᱪᱟᱸᱜᱟ ᱨᱮ, ᱚᱸᱰᱮ ᱫᱚ ᱫᱚᱲᱚᱝ ᱱᱚᱣᱟ᱾ ᱦᱳᱭ, ᱦᱳᱭ᱾ ᱱᱚᱜᱼᱚᱭ ᱧᱮᱞᱮᱫ ᱟᱢ ᱪᱮᱫ ᱞᱮᱠᱟ ᱢᱮᱫ ᱠᱚ ᱟᱞᱟᱫ ᱩᱞᱩᱫ ᱜᱚᱫᱚᱜ ᱠᱟᱱᱟ᱾ ᱦᱮᱸ᱾ ᱚᱱᱟ, ᱦᱳᱭ ᱫᱟᱹᱭ᱾ ᱦᱳᱭ, ᱰᱷᱮᱨ ᱥᱩᱨ ᱟᱞᱚᱢ ᱪᱟᱞᱟᱜᱼᱟ, ᱟᱹᱰᱤ ᱵᱚᱛᱚᱨ ᱜᱮ ᱧᱮᱞᱚᱜ ᱠᱟᱱᱟ᱾ ᱦᱮᱸ ᱛᱚ, ᱦᱳᱭ, ᱦᱳᱭ᱾ ᱰᱷᱮᱨ ᱥᱩᱨ ᱟᱞᱚᱢ ᱪᱟᱞᱟᱜᱼᱟ, ᱵᱚᱛᱚᱨ ᱜᱮ ᱧᱮᱞᱚᱜ ᱠᱟᱱᱟ᱾ ᱱᱟᱹᱠᱤᱱ ᱦᱟᱹᱠᱩ ᱠᱤᱱ ᱵᱟᱹᱬᱥᱤ ᱟᱠᱟᱫ ᱠᱚᱣᱟ᱾ ᱟᱫᱚ ᱩᱠᱩᱨ ᱠᱚ ᱦᱟᱹᱠᱩ ᱵᱟᱹᱬᱥᱤ? ᱦᱟᱭ ᱜᱤᱫᱽᱨᱟᱹ, ᱦᱟᱹᱠᱩ ᱵᱤᱱ ᱵᱟᱹᱬᱥᱤ ᱟᱠᱟᱫ ᱠᱚᱣᱟ᱾ ᱧᱮᱞᱮᱫᱼᱟ ᱵᱤᱱ ᱪᱮᱫ ᱞᱮᱠᱟ ᱫᱚᱢᱮ? ᱞᱤᱸᱡᱤᱜ ᱠᱟᱱᱟ ᱪᱮᱫ ᱞᱮᱠᱟ ᱫᱟᱜ ᱥᱚᱠᱚᱲ ᱵᱚᱠᱚᱲ᱾ ᱩᱱᱟᱹᱜ ᱥᱩᱨ ᱫᱚ ᱟᱞᱚᱢ ᱤᱫᱤᱭᱟ᱾ ᱪᱚᱞᱚ, ᱠᱟᱹᱴᱤᱡ ᱵᱚᱱ, ᱟᱵᱚ ᱵᱚᱱ ᱫᱮᱞᱟ ᱵᱚᱱ ᱧᱮᱞ ᱞᱮᱜᱮ ᱠᱟᱹᱴᱤᱡ᱾ ᱟᱨ ᱰᱷᱮᱨ ᱥᱩᱨ ᱟᱞᱚᱵᱚᱱ ᱪᱟᱞᱟᱜᱼᱟ ᱛᱚ᱾ ᱱᱚᱜᱼᱚᱭ ᱱᱚᱛᱮ ᱠᱷᱚᱱ ᱦᱤᱡᱩᱜ ᱠᱟᱱᱟ᱾ ᱱᱚᱛᱮ ᱠᱷᱚᱱ ᱦᱤᱡᱩᱜ ᱠᱟᱱᱟ᱾ ᱪᱮᱫ ᱞᱮᱠᱟ ᱦᱟᱹᱨᱭᱟᱹᱲ᱾ ᱦᱟᱹᱨᱭᱟᱹᱲ ᱛᱟᱞᱟᱛᱮ ᱦᱟᱹᱨᱭᱟᱹᱲ ᱜᱟᱰᱟ᱾ ᱠᱟᱹᱴᱤᱡ ᱠᱟᱹᱴᱤᱡ ᱵᱚᱰᱮ ᱟᱠᱟᱱᱟ, ᱟᱫᱚ ᱱᱚᱝᱠᱟ ᱵᱚᱰᱮ ᱫᱚ ᱫᱤᱱ ᱫᱚ ᱵᱟᱝ ᱛᱟᱦᱮᱱᱟ᱾ ᱱᱚᱛᱮ ᱠᱷᱚᱱ ᱧᱮᱞ ᱢᱮ, ᱪᱮᱫ ᱞᱮᱠᱟ ᱪᱟᱹᱥᱤ᱾ ᱱᱚᱣᱟ ᱠᱚ ᱡᱚᱛᱚ ᱮᱠᱫᱚᱢ ᱩᱱᱩᱢ ᱪᱟᱵᱟ ᱞᱮᱱᱟ᱾ ᱯᱩᱨᱟᱹ ᱦᱟᱱᱮ ᱦᱟᱱᱟ ᱰᱤᱸᱰᱟᱹ ᱫᱷᱟᱹᱵᱤᱡ ᱮᱠᱫᱚᱢ ᱯᱩᱨᱟᱹ ᱩᱱᱩᱢ ᱪᱟᱵᱟ ᱞᱮᱱᱟ᱾ ᱚᱱᱮ ᱚᱸᱰᱮ, ᱚᱱᱮ ᱚᱱᱛᱮ ᱠᱷᱚᱱ ᱦᱚᱸ ᱚᱱᱟ ᱵᱟᱹᱭᱦᱟᱹᱲ ᱮᱱᱟᱝ ᱵᱟᱵᱚᱱ ᱧᱮᱞ ᱞᱮᱫ? ᱦᱮᱸ, ᱦᱮᱸ, ᱵᱟᱹᱭᱦᱟᱹᱲ ᱮᱱᱟᱝ᱾ ᱚᱱᱮ ᱚᱱᱟ ᱵᱟᱹᱭᱦᱟᱹᱲ ᱨᱮᱱᱟᱜ ᱫᱟᱜ ᱚᱱᱮ ᱚᱱᱠᱟ ᱛᱮ ᱮᱠᱫᱚᱢ ᱥᱚᱠᱚᱲ ᱵᱚᱠᱚᱲ ᱟᱹᱰᱤ ᱱᱟᱯᱟᱭ᱾ ᱟᱹᱰᱤ ᱱᱟᱯᱟᱭ, ᱪᱚᱞᱚ᱾ ᱟᱹᱰᱤ ᱱᱟᱯᱟᱭ᱾ ᱪᱚᱞᱚ ᱵᱚᱱ᱾ ᱦᱮᱸ᱾ ᱟᱫᱚ ᱵᱟᱵᱚᱱ᱾ ᱟᱫᱚ ᱵᱚᱱ᱾ ᱱᱚᱣᱟ ᱫᱚ ᱢᱟᱹᱭ ᱰᱩᱞᱩᱝ ᱜᱟᱰᱟ ᱵᱚ ᱯᱟᱨᱚᱢᱮᱜᱼᱟ᱾ ᱟᱨ ᱪᱮᱫ ᱞᱮᱠᱟ ᱱᱚᱜᱼᱚᱭ ᱤᱭᱟᱹᱨᱮ? ᱦᱮᱸ ᱛᱚ, ᱧᱮᱞ ᱠᱮᱫᱟ ᱵᱚᱱ ᱫᱟᱹᱭ᱾ ᱟᱹᱰᱤ ᱢᱚᱡᱽ ᱫᱟᱜ ᱞᱤᱸᱜᱤᱱ ᱠᱟᱱᱟ᱾ ᱯᱟᱨᱚᱢ ᱦᱩᱭᱩᱜ ᱠᱟᱱ ᱜᱮᱭᱟ, ᱟᱨ ᱵᱟᱱ ᱠᱚᱜ ᱠᱷᱟᱱ᱾ ᱦᱮᱸ᱾ ᱟᱫᱚ ᱱᱚᱜᱼᱚᱭ ᱱᱚᱣᱟ ᱜᱟᱰᱟ ᱪᱮᱛᱟᱱ ᱛᱮᱦᱚᱸ ᱫᱟᱜ ᱪᱟᱞᱟᱜᱼᱟ ᱵᱟᱝ? ᱩᱱᱫᱚ ᱱᱚᱣᱟ ᱯᱟᱲ ᱨᱮᱱ ᱦᱚᱲ, ᱱᱚᱣᱟ ᱫᱷᱟᱨᱮᱱ ᱠᱚ ᱦᱚᱲ ᱫᱚ ᱵᱟᱠᱚ ᱯᱟᱨᱚᱢ ᱫᱟᱲᱮᱭᱟᱜᱼᱟ᱾ ᱵᱟᱠᱚ ᱯᱟᱨᱚᱢ ᱫᱟᱲᱮᱭᱟᱜᱼᱟ᱾ ᱦᱮᱸ, ᱡᱷᱟᱲᱜᱨᱟᱢ ᱵᱟᱡᱟᱨ ᱦᱚᱸ ᱵᱟᱠᱚ ᱥᱮᱱ ᱫᱟᱲᱮᱭᱟᱜᱼᱟ᱾ ᱚ, ᱱᱚᱣᱟ ᱫᱚ ᱨᱟᱡᱽ ᱚᱲᱟᱜ ᱵᱟᱝ? ᱦᱳᱭ, ᱦᱳᱭ᱾ ᱱᱚᱜᱼᱚᱭ᱾ ᱱᱚᱜᱼᱚᱭ ᱢᱤᱫᱴᱮᱱ ᱢᱚᱱᱫᱤᱨ, ᱱᱚᱜᱼᱚᱭ ᱱᱚᱣᱟ ᱫᱚ ᱨᱟᱡᱽ, ᱱᱚᱣᱟ ᱫᱚ ᱢᱚᱱᱫᱤᱨ ᱫᱚ ᱵᱟᱝ ᱠᱟᱱᱟ ᱵᱟᱝ, ᱱᱚᱣᱟ ᱫᱚ ᱚᱲᱟᱜ, ᱨᱟᱡᱽ ᱚᱲᱟᱜ᱾ ᱱᱚᱰᱮ ᱠᱚ ᱛᱟᱦᱮᱱ ᱜᱮᱭᱟ ᱡᱟᱦᱟᱸᱭ? ᱵᱟᱝᱜᱮ, ᱡᱚᱛᱚ ᱵᱟᱹᱱᱩᱜ ᱠᱚᱣᱟ᱾ ᱟᱨ ᱱᱚᱣᱟ ᱫᱚ ᱱᱤᱛᱚᱜ ᱫᱚ ᱥᱚᱨᱠᱟᱨ ᱠᱚᱠᱚ ᱦᱟᱛᱟᱣᱮᱫᱼᱟ᱾ ᱪᱚᱞᱚ ᱛᱟᱦᱚᱞᱮ ᱠᱟᱹᱴᱤᱡ ᱵᱚᱱ ᱧᱮᱞ ᱠᱟᱜ ᱜᱮ ᱫᱟᱹᱭ, ᱦᱮᱸ? ᱦᱚᱸ, ᱧᱮᱞ ᱜᱮᱵᱚᱱ ᱧᱮᱞᱮᱜᱼᱟ᱾ ᱱᱚᱰᱮ ᱫᱟᱬᱟ ᱫᱟᱬᱟ ᱛᱮ SI office ᱦᱮᱡ ᱦᱩᱭ ᱠᱟᱱᱟ᱾ ᱟᱫᱚ ᱧᱮᱞ ᱞᱮᱜᱮ ᱵᱚᱱ ᱫᱮᱞᱟ, ᱱᱚᱣᱟ ᱵᱷᱤᱛᱤᱨ ᱨᱮ ᱪᱮᱫ ᱠᱚ ᱢᱮᱱᱟᱜᱼᱟ᱾ ᱟᱫᱚ ᱱᱚᱝᱠᱟ ᱢᱟ ᱫᱟᱬᱟ ᱫᱟᱬᱟ ᱛᱮᱜᱮ ᱞᱮ ᱦᱮᱡ ᱮᱱᱟ᱾ ᱫᱮᱞᱟ ᱢᱟᱹᱭ᱾ ᱦᱮᱸ ᱛᱚᱵᱮ, ᱦᱮᱸ᱾ ᱡᱮ ᱠᱳᱱᱳ ᱠᱞᱟᱥ ᱨᱮ 7, 8, 9, 10 ᱵᱳᱭ ᱟᱪᱷᱮ? ᱵᱳᱭ ᱠᱚ ᱢᱮᱱᱟᱜᱼᱟ, ᱱᱚᱜᱼᱚᱭ ᱛᱚ ᱵᱟᱝᱞᱟ ᱵᱳᱭ, ᱜᱚᱱᱤᱛ ᱠᱚ᱾ ᱫᱮᱠᱷᱤ, ᱯᱨᱚᱥᱟᱱᱛᱚ ᱵᱟᱵᱩ ᱠᱮ ᱯᱷᱳᱱ ᱠᱚᱨᱚ᱾ ᱟᱪᱪᱷᱟ ᱫᱟᱹᱭ, ᱱᱚᱰᱮ ᱫᱚ ᱠᱤ SI office ᱛᱚ ᱟᱵᱚ ᱱᱚᱣᱟ ᱠᱚᱨᱮ ᱥᱟᱱᱛᱟᱲᱤ ᱢᱤᱰᱤᱭᱟᱢ ᱛᱮ ᱛᱚ ᱯᱟᱲᱦᱟᱣ ᱦᱩᱭᱩᱜ ᱠᱟᱱ ᱜᱮᱭᱟ᱾ ᱟᱫᱚ ᱚᱱᱠᱟᱱᱟᱜ ᱢᱟᱱᱮ ᱯᱩᱛᱷᱤ ᱠᱚᱦᱚᱸ ᱵᱚᱱ ᱧᱮᱞ ᱜᱮᱭᱟ᱾ ᱦᱳᱭ, ᱡᱮ ᱦᱳᱭ᱾ ᱪᱮᱛᱟᱱ ᱨᱮ ᱢᱮᱱᱟᱜᱼᱟ᱾ ᱪᱮᱛᱟᱱ ᱩᱛᱟᱹᱨ ᱨᱮ᱾ ᱪᱮᱛᱟᱱ ᱨᱮ ᱢᱮᱱᱟᱜᱼᱟ᱾ ᱟᱪᱪᱷᱟ, ᱫᱮᱞᱟ ᱛᱟᱦᱞᱮ ᱪᱚᱞᱚ ᱵᱚᱱ ᱪᱮᱛᱟᱱ ᱥᱮᱱ ᱠᱟᱹᱴᱤᱡ ᱵᱚᱱ ᱧᱮᱞ ᱞᱮᱜᱮ᱾ ᱦᱮᱸ, ᱟᱪᱪᱷᱟ᱾ ᱱᱚᱜᱼᱚᱭ ᱟᱵᱚᱣᱟᱜ ᱞᱟᱭᱚᱝ, ᱱᱚᱣᱟ ᱠᱚ, ᱯᱩᱱ ᱪᱟᱱᱟᱪ, ᱱᱚᱣᱟ ᱯᱩᱱ ᱪᱟᱱᱟᱪ ᱨᱮᱭᱟᱜ᱾ ᱱᱚᱣᱟ ᱫᱚ ᱯᱩᱱ ᱪᱟᱱᱟᱪ ᱨᱮᱱᱟᱜ ᱵᱟᱝ? ᱦᱮᱸ᱾ ᱦᱮᱸ᱾ ᱚᱱᱟ ᱯᱮ ᱪᱟᱱᱟᱪ ᱨᱮᱭᱟᱜ, ᱱᱚᱣᱟ ᱫᱚ ᱦᱩᱭᱱᱟ ᱯᱮ ᱪᱟᱱᱟᱪ ᱨᱮᱭᱟᱜ᱾ ᱟᱪᱷᱮ, ᱠᱤᱪᱷᱩ ᱟᱪᱷᱮ ᱵᱚᱞᱪᱷᱤ᱾ ᱠᱤᱪᱷᱩ ᱟᱪᱷᱮ᱾ ᱦᱮᱸ, ᱦᱮᱸ᱾ ᱱᱚᱣᱟ ᱠᱚ᱾ ᱦᱳᱭ, ᱦᱳᱭ᱾ ᱦᱳᱭ, ᱦᱳᱭ᱾ ᱟᱹᱰᱤ ᱱᱟᱯᱟᱭ, ᱦᱮᱸ? ᱦᱮᱸ᱾ ᱱᱚᱣᱟ ᱠᱚ ᱡᱟᱛᱮ ᱜᱤᱫᱽᱨᱟᱹ ᱠᱚᱠᱚ ᱯᱟᱲᱦᱟᱣ ᱢᱟ᱾ ᱱᱚᱰᱮ ᱫᱚ KG to PG ᱡᱚᱛᱚ ᱞᱮᱠᱟᱱᱟᱜ ᱯᱩᱛᱷᱤ ᱢᱩᱨᱟᱹᱭ ᱢᱮᱱᱟᱜᱼᱟ᱾ ᱚᱱᱛᱮ ᱫᱚ ᱧᱩᱛ ᱫᱷᱟᱨᱟ ᱜᱮ ᱧᱮᱞᱚᱜ ᱠᱟᱱᱟ᱾ ᱟᱫᱚ ᱚᱱᱠᱟ ᱤᱭᱟᱹ, ᱱᱚᱜᱼᱚᱭ ᱠᱚ᱾ ᱱᱚᱜᱼᱚ ᱱᱚᱣᱟ ᱯᱩᱛᱷᱤ ᱠᱚ, ᱱᱚᱜᱼᱚᱭ ᱱᱚᱣᱟ ᱯᱩᱛᱷᱤ ᱠᱚ᱾ ᱢᱚᱡᱟᱨ᱾ ᱦᱮᱸ᱾ ᱱᱚᱣᱟ ᱠᱚ ᱟᱵᱚᱨᱮᱱ ᱯᱟᱹᱴᱷᱩᱣᱟᱹ ᱜᱤᱫᱽᱨᱟᱹ ᱠᱚ ᱡᱟᱦᱟᱸᱭ ᱵᱟᱹᱭ ᱵᱟᱹᱭ ᱛᱮᱠᱚ ᱪᱮᱫᱚᱜᱼᱟ᱾ ᱟᱵᱚ ᱡᱟᱱᱟᱢ ᱟᱲᱟᱝ ᱛᱮ᱾ ᱟᱵᱚ ᱡᱟᱱᱟᱢ ᱟᱲᱟᱝ ᱛᱮ᱾ ᱱᱚᱜᱼᱚᱭ ᱟᱹᱰᱤ ᱱᱟᱯᱟᱭ ᱱᱟᱯᱟᱭ ᱠᱚ ᱪᱷᱟᱯᱟ ᱥᱚᱫᱚᱨ ᱟᱠᱟᱱᱟ᱾ ᱟᱫᱚ ᱱᱚᱜᱼᱚᱭ ᱱᱚᱰᱮ ᱡᱟᱦᱟᱸ ᱛᱤᱱᱟᱹᱜ ᱜᱮ ᱱᱚᱜᱼᱚᱭ ᱱᱟᱦᱟᱜ ᱦᱟᱱᱮ ᱦᱟᱱᱟᱹᱜ ᱫᱷᱟᱹᱵᱤᱡ ᱧᱮᱞᱚᱜ ᱠᱟᱱ, ᱴᱚᱨᱪ ᱧᱟᱢ ᱢᱮᱥᱮ ᱠᱟᱹᱴᱤᱡ ᱚᱱᱠᱟᱛᱮ, ᱟᱨ ᱵᱷᱤᱰᱤᱭᱳ ᱢᱮ, ᱟᱢᱫᱟ ᱯᱩᱛᱷᱤ ᱡᱚᱛᱚ᱾ ᱡᱚᱛᱚ ᱱᱚᱣᱟ ᱫᱚ ᱥᱩᱫᱷᱩ ᱥᱟᱱᱛᱟᱲᱤ ᱥᱩᱢᱩᱝ ᱢᱮᱱᱟᱜᱼᱟ ᱥᱮ ᱵᱟᱝ, ᱵᱟᱝ, ᱵᱟᱝᱞᱟ, ᱵᱟᱝᱞᱟ᱾ ᱵᱟᱝᱞᱟ ᱦᱚᱸ ᱢᱮᱱᱟᱜᱼᱟ, ᱵᱟᱝ? ᱟᱫᱚ ᱡᱟᱭᱦᱳᱠ, ᱦᱮᱸ, ᱟᱵᱚᱣᱟᱜ ᱦᱚᱸ, ᱟᱵᱚᱣᱟᱜ, ᱦᱳᱭ᱾ ᱥᱟᱱᱛᱟᱲᱤ ᱯᱟᱹᱨᱥᱤ ᱛᱮᱱᱟᱜ ᱦᱚᱸ ᱯᱩᱛᱷᱤ ᱦᱚᱸ ᱢᱮᱱᱟᱜᱼᱟ᱾ ᱦᱳᱭ᱾ ᱟᱹᱰᱤ ᱜᱚᱨᱚᱵᱽ ᱨᱟᱹᱥᱠᱟᱹ ᱵᱩᱡᱷᱟᱹᱜ ᱠᱟᱱᱟ᱾ 12 ᱫᱷᱟᱹᱵᱤᱡ ᱵᱳᱭ ᱢᱮᱱᱟᱜᱼᱟ, 12, ᱠᱞᱟᱥ 12᱾ 12 ᱫᱷᱟᱹᱵᱤᱡ ᱵᱳᱭ ᱢᱮᱱᱟᱜᱼᱟ᱾ ᱢᱟᱱᱮ 12 ᱪᱟᱱᱟᱪ ᱫᱷᱟᱹᱵᱤᱡ ᱦᱟᱸᱜ ᱱᱚᱰᱮ ᱯᱩᱛᱷᱤ ᱵᱚ ᱧᱟᱢ ᱫᱟᱲᱮᱭᱟᱜᱼᱟ᱾ ᱟᱫᱚ ᱱᱚᱝᱠᱟ ᱜᱮ ᱱᱚᱜᱼᱚᱭ ᱵᱟᱝᱞᱟ ᱠᱚ, ᱥᱟᱱᱛᱟᱞᱤ ᱠᱚ ᱢᱮᱥᱟᱢᱤᱥᱤ ᱡᱚᱛᱚ ᱢᱮᱱᱟᱜᱼᱟ᱾ ᱟᱹᱰᱤ ᱱᱟᱯᱟᱭ, ᱟᱹᱰᱤᱜᱟᱱ ᱯᱩᱛᱷᱤ ᱢᱩᱨᱟᱹᱭ ᱱᱚᱜᱼᱚᱭ, ᱱᱚᱜᱼᱚᱭ ᱵᱟᱹᱵᱩ ᱢᱟ ᱵᱮᱥ ᱴᱷᱤᱠ ᱤᱭᱟᱹᱭ ᱢᱮ᱾ ᱚᱱᱟ ᱞᱟᱛᱟᱨ, ᱞᱟᱛᱟᱨ᱾ ᱱᱚᱣᱟ ᱫᱚ ᱵᱟᱝᱞᱟ ᱛᱮᱱᱟᱜ ᱠᱟᱱᱟ᱾ ᱵᱟᱝᱞᱟ ᱯᱟᱹᱨᱥᱤ᱾ ᱦᱮᱸ, ᱵᱟᱝᱞᱟ ᱯᱟᱹᱨᱥᱤ ᱛᱮᱱᱟᱜ᱾ ᱦᱮᱸ, ᱵᱟᱝᱞᱟ ᱯᱟᱹᱨᱥᱤ ᱛᱮ᱾ ᱞᱟᱛᱟᱨ ᱠᱷᱚᱱ ᱦᱟᱛᱟᱣ ᱢᱮ ᱱᱟᱦᱟᱜ, ᱟᱹᱰᱤ ᱜᱟᱱ᱾ ঠিক আছে, আমি এই 5:30, 5:45 করব। ᱦᱮᱸ, ᱦᱮᱸ᱾ ᱟᱹᱰᱤ ᱜᱟᱱ ᱯᱩᱛᱷᱤ᱾ ᱱᱚᱣᱟ ᱫᱚ ᱤᱝᱞᱤᱥ ᱠᱟᱱᱟ᱾ ᱦᱳᱭ᱾